ᱵᱚᱸᱜᱟ ᱵᱩᱨᱩ ᱨᱮ ᱥᱤᱸᱫᱩᱨ ᱚᱠᱟ ᱴᱷᱮᱱ ᱜᱟᱱᱚᱜᱼᱟ, ᱵᱟᱝ ᱜᱟᱱᱚᱜᱼᱟ᱾ ᱵᱟᱝ ᱜᱟᱱᱚᱜᱼᱟ᱾ ᱟᱨ ᱵᱚᱸᱜᱟ ᱵᱩᱨᱩ ᱨᱮ, ᱢᱟᱜ ᱢᱚᱬᱮ ᱵᱚᱸᱜᱟ ᱨᱮ ᱚᱠᱟ ᱴᱷᱮᱱ ᱦᱟᱺᱰᱤ ᱪᱚᱰᱚᱨ ᱜᱟᱱᱚᱜᱼᱟ, ᱚᱠᱟ ᱴᱷᱮᱱ ᱵᱟᱝ ᱜᱟᱱᱚᱜᱼᱟ, ᱚᱱᱟ ᱞᱟᱹᱭ ᱠᱮᱫᱟ᱾ ᱦᱮᱸ᱾ ᱟᱨ ᱚᱱᱟ ᱯᱷᱳᱴᱳ ᱛᱩᱞᱟᱹᱣ ᱜᱟᱱᱚᱜᱼᱟ ᱥᱮ ᱵᱟᱝ, ᱱᱚᱣᱟ᱾ ᱦᱮᱸ᱾ ᱡᱚᱦᱟᱨ ᱢᱟ ᱟᱸᱡᱚᱢᱤᱭᱟᱹ ᱫᱤᱥᱚᱢ ᱦᱚᱲ ᱠᱚ, ᱥᱟᱱᱟᱢ ᱠᱚᱴᱷᱮᱱ ᱜᱮ ᱡᱚᱦᱟᱨ᱾ ᱟᱫᱚ ᱛᱮᱦᱮᱧ ᱱᱚᱜᱼᱚᱭ ᱜᱩᱨᱩ ᱵᱟᱵᱟ ᱥᱟᱞᱟᱜ ᱵᱚᱱ ᱧᱟᱯᱟᱢ ᱟᱠᱟᱱᱟ ᱦᱟᱸᱜ ᱠᱷᱟᱱ, ᱱᱩᱭ ᱴᱷᱮᱱ ᱜᱮ ᱦᱟᱸᱜ ᱠᱷᱟᱱ ᱢᱤᱫ ᱵᱟᱨ ᱠᱩᱠᱞᱤ ᱵᱚᱱ ᱫᱚᱦᱚᱭᱮᱫᱟ ᱦᱟᱸᱜ ᱠᱷᱟᱱ᱾ ᱦᱮᱸ, ᱢᱟ ᱡᱚᱦᱟᱨ, ᱡᱚᱦᱟᱨ, ᱡᱚᱦᱟᱨ᱾ ᱟᱫᱚ ᱠᱩᱠᱞᱤ ᱫᱚ ᱱᱚᱣᱟ, ᱢᱟᱜ ᱢᱚᱬᱮ ᱨᱮ ᱫᱤᱥᱚᱢ ᱨᱮ ᱡᱟᱦᱟᱸ ᱞᱮᱠᱟ ᱡᱩᱫᱟᱹ ᱡᱩᱫᱟᱹ ᱧᱮᱞᱚᱜ ᱠᱟᱱᱟ, ᱢᱟᱱᱮ ᱥᱟᱡᱽ ᱥᱟᱯᱟᱵ ᱨᱮ, ᱟᱨ ᱧᱮᱞᱚᱜ ᱠᱟᱱᱟ ᱡᱟᱹᱥᱛᱤ ᱠᱟᱭᱛᱮ ᱯᱷᱳᱴᱳ ᱟᱹᱰᱤ ᱡᱳᱨ ᱠᱚ ᱛᱩᱞᱟᱹᱣ ᱮᱫᱟ᱾ ᱛᱚ ᱮᱱᱮᱡ ᱥᱮᱨᱮᱧ ᱫᱚ ᱛᱩᱞᱟᱹᱣ ᱠᱚᱜ ᱨᱮᱦᱚᱸ ᱯᱟᱞᱮ ᱡᱩᱛ ᱠᱚᱜ ᱜᱮ, ᱢᱮᱱᱠᱷᱟᱱ ᱱᱩᱠᱩ ᱵᱚᱸᱜᱟ ᱵᱩᱨᱩ ᱡᱚᱠᱷᱚᱱ ᱥᱟᱫᱚᱢ ᱛᱮᱠᱚ ᱦᱤᱡᱩᱜᱼᱟ, ᱩᱱ ᱚᱠᱛᱚ ᱛᱩᱞᱟᱹᱣ ᱫᱚ ᱚᱠᱟ ᱞᱮᱠᱟᱜ ᱠᱟᱱᱟ? ᱠᱟᱹᱡ ᱚᱱᱟ ᱠᱟᱹᱡ ᱮᱢ ᱞᱟᱹᱭ ᱞᱮᱛᱟᱵᱚᱱ ᱠᱷᱟᱱ ᱱᱟᱯᱟᱭ ᱠᱚᱜᱼᱟ᱾ ᱦᱳᱭ, ᱟᱫᱚ ᱠᱟᱛᱷᱟ ᱫᱚ ᱦᱟᱸᱜ ᱟᱹᱰᱤ ᱡᱚᱛᱷᱟᱛᱟᱜ ᱠᱟᱱᱟ᱾ ᱟᱨ ᱱᱤᱛᱚᱜ ᱡᱟᱦᱟᱸ ᱞᱮᱠᱟ ᱢᱟᱱᱮ ᱯᱨᱚᱪᱟᱨᱚᱜ ᱠᱟᱱᱟ, ᱩᱪᱷᱟᱹᱱᱚᱜ ᱠᱟᱱᱟ, ᱟᱹᱰᱤ ᱩᱥᱟᱹᱨᱟ ᱡᱚᱛᱚᱣᱟᱜ ᱜᱮ᱾ ᱟᱫᱚ ᱱᱚᱜᱼᱚᱭ ᱡᱮ ᱢᱟᱜ ᱢᱚᱬᱮ ᱨᱮ ᱯᱷᱳᱴᱳ ᱨᱮᱱᱟᱜ ᱠᱟᱛᱷᱟᱢ ᱢᱮᱱ ᱠᱮᱫᱟ, ᱱᱚᱣᱟ ᱱᱤᱭᱮ ᱫᱤᱥᱚᱢ ᱨᱮ ᱟᱹᱰᱤ ᱨᱚᱠᱚᱢ ᱨᱟᱯᱟᱪᱟᱜ ᱦᱩᱭ ᱠᱟᱱᱟ᱾ ᱨᱟᱯᱟᱪᱟᱜ ᱫᱚ ᱱᱚᱝᱠᱟ ᱦᱩᱭᱩᱜ ᱠᱟᱱᱟ ᱡᱮ ᱟᱵᱚᱣᱟᱜ ᱚᱱᱟ ᱵᱚᱸᱜᱟ ᱵᱩᱨᱩ ᱢᱟᱜ ᱢᱚᱬᱮ ᱛᱩᱞᱟᱹᱣ ᱠᱟᱛᱮ ᱫᱤᱥᱚᱢ ᱦᱚᱲ ᱴᱷᱮᱱ ᱵᱚᱱ ᱩᱪᱷᱟᱹᱱᱟ ᱥᱮ ᱵᱟᱝᱟ? ᱟᱪᱪᱷᱟ᱾ ᱟᱫᱚ ᱱᱚᱣᱟ ᱨᱮ ᱢᱤᱫᱴᱟᱝ ᱯᱟᱦᱴᱟ ᱫᱚᱠᱚ ᱢᱮᱱ ᱦᱚᱪᱚᱭᱮᱫᱟ ᱡᱮ ᱵᱟᱝᱟ, ᱟᱵᱚ ᱫᱚ ᱫᱷᱟᱹᱨᱛᱤ ᱨᱮᱱ ᱥᱟᱱᱟᱢ ᱢᱟᱱᱣᱟ ᱠᱚᱴᱷᱮᱱ ᱟᱵᱚᱣᱟᱜ ᱞᱟᱹᱭ ᱞᱟᱠᱪᱟᱨ ᱫᱷᱚᱨᱚᱢ ᱠᱚᱨᱚᱢ ᱥᱚᱫᱚᱨ ᱞᱟᱹᱜᱤᱫ ᱛᱮ ᱛᱩᱞᱟᱹᱣ ᱠᱟᱛᱮ ᱟᱲᱟᱜ ᱫᱚᱨᱠᱟᱨ ᱠᱟᱱᱟ᱾ ᱟᱪᱪᱷᱟ᱾ ᱟᱨ ᱚᱱᱟ ᱨᱮᱜᱮ ᱟᱨ ᱢᱤᱫ ᱯᱟᱦᱴᱟ ᱢᱮᱱᱚᱜ ᱠᱟᱱᱟ ᱡᱮ ᱦᱮᱸ, ᱟᱲᱟᱜ ᱫᱚ ᱫᱚᱨᱠᱟᱨ ᱠᱟᱱᱟ, ᱩᱪᱷᱟᱹᱱ ᱫᱚ ᱫᱚᱨᱠᱟᱨ ᱠᱟᱱᱟ, ᱛᱚ ᱢᱮᱱᱠᱷᱟᱱ ᱱᱚᱝᱠᱟᱱᱟᱜ ᱠᱤᱪᱷᱩ ᱠᱤᱪᱷᱩ ᱢᱮᱱᱟᱜᱼᱟ ᱡᱟᱦᱟᱸ ᱫᱚ ᱩᱪᱷᱟᱹᱱ ᱵᱟᱝ ᱜᱟᱱᱚᱜᱼᱟ᱾ ᱴᱷᱤᱠ᱾ ᱩᱪᱷᱟᱹᱱ ᱫᱚ ᱦᱩᱭᱩᱜᱼᱟ, ᱩᱪᱷᱟᱹᱱ ᱞᱮᱠᱟᱱᱟᱜ ᱩᱪᱷᱟᱹᱱ ᱦᱩᱭᱩᱜᱼᱟ, ᱢᱮᱱᱠᱷᱟᱱ ᱡᱚᱛᱚᱢᱟᱜ ᱫᱚ ᱵᱟᱝ ᱩᱪᱷᱟᱹᱱ ᱦᱩᱭᱩᱜᱼᱟ᱾ ᱟᱪᱪᱷᱟ, ᱟᱪᱪᱷᱟ᱾ ᱚᱠᱟ ᱠᱚ ᱩᱪᱷᱟᱹᱱ ᱵᱟᱝ ᱜᱟᱱᱚᱜᱼᱟ? ᱡᱮᱢᱚᱱ ᱥᱟᱵ ᱠᱟᱜ ᱢᱮ, ᱦᱚᱭᱛᱳ ᱢᱤᱫᱴᱟᱝ ᱵᱚᱸᱜᱟᱭ ᱦᱮᱡ ᱟᱠᱟᱱᱟ ᱥᱟᱫᱚᱢ ᱨᱮ, ᱢᱟᱹᱱᱢᱤ ᱥᱟᱫᱚᱢ ᱨᱮ ᱪᱟᱯᱟᱲ ᱠᱟᱛᱮ᱾ ᱟᱪᱪᱷᱟ᱾ ᱟᱫᱚ ᱦᱚᱭᱛᱳ ᱩᱱᱤ ᱢᱟᱹᱱᱢᱤ ᱥᱟᱫᱚᱢ ᱫᱚ ᱫᱚᱱ ᱫᱚᱱ ᱛᱮ ᱡᱟᱦᱟᱸ ᱞᱮᱠᱟᱛᱮ, ᱡᱟᱦᱟᱸ ᱨᱮ ᱵᱷᱟᱸᱜᱚᱣᱟ ᱞᱮᱱ ᱫᱚ, ᱚᱱᱟ ᱦᱚᱭᱛᱳ ᱤᱱᱟᱹ ᱥᱚᱢᱚᱭ ᱞᱟᱲᱟ ᱜᱚᱫ ᱟᱠᱟᱱᱟ᱾ ᱟᱫᱚ ᱦᱚᱭᱛᱳ ᱟᱱᱰᱟ ᱛᱚ ᱫᱚ ᱢᱮᱱᱟᱜ ᱦᱟᱛᱟᱲ ᱜᱮᱭᱟ᱾ ᱟᱫᱚ ᱱᱟᱦᱟᱜ ᱡᱟᱦᱟᱸᱭ ᱠᱚ ᱪᱟᱞᱟᱜᱼᱟ, ᱚᱱᱟ ᱠᱚ ᱥᱩᱨᱭᱟᱹ ᱛᱟᱭᱟ ᱛᱚᱵᱮ ᱛᱚ ᱱᱟᱦᱟᱜ᱾ ᱦᱳᱭ, ᱦᱳᱭ᱾ ᱛᱚ ᱤᱧ ᱛᱮᱜᱮ ᱚᱱᱟ ᱪᱷᱚᱵᱤ ᱫᱚ ᱵᱷᱟᱭᱨᱟᱞ ᱮᱫᱟ᱾ ᱟᱫᱚ ᱱᱚᱜᱼᱚ ᱱᱚᱝᱠᱟᱱᱟᱜ ᱫᱚ ᱢᱤᱫᱴᱟᱝ ᱯᱨᱚᱪᱟᱨ ᱫᱚ ᱵᱟᱝ ᱴᱷᱤᱠᱚᱜ ᱠᱟᱱᱟ᱾ ᱵᱟᱝ ᱴᱷᱤᱠᱚᱜ ᱠᱟᱱᱟ, ᱴᱷᱤᱠ᱾ ᱟᱫᱚ ᱚᱱᱟᱛᱮ ᱟᱵᱚᱣᱟᱜ ᱚᱱᱟ ᱮᱱᱮᱡ ᱥᱮᱨᱮᱧ ᱛᱮᱫ ᱜᱮ ᱯᱨᱚᱪᱟᱨ ᱴᱷᱤᱠᱟ᱾ ᱨᱩ ᱵᱚᱸᱜᱟ ᱫᱚ ᱯᱨᱚᱪᱟᱨ ᱵᱟᱝ ᱴᱷᱤᱠᱟ ᱢᱮᱱᱛᱮ ᱜᱮ ᱟᱭᱢᱟ ᱡᱟᱭᱜᱟ ᱨᱮᱠᱚ ᱞᱟᱹᱭᱮᱫ ᱛᱟᱵᱚᱱᱟ᱾ ᱵᱚᱸᱜᱟ ᱵᱩᱨᱩ ᱡᱚᱠᱷᱚᱱ ᱠᱚ ᱦᱤᱡᱩᱜᱼᱟ ᱨᱩᱢ ᱠᱟᱛᱮ, ᱚᱱᱟ ᱫᱚ ᱵᱟᱝ ᱛᱩᱞᱟᱹᱣ ᱜᱮ ᱴᱷᱤᱠᱟ᱾ ᱚᱱᱟ ᱫᱚ ᱯᱩᱨᱟᱹᱯᱩᱨᱤ ᱜᱮ ᱱᱤᱥᱤᱫᱽᱫᱷᱚ ᱛᱟᱦᱮᱱ ᱠᱷᱟᱱ ᱵᱷᱟᱜᱮᱜᱼᱟ᱾ ᱚᱱᱠᱟ ᱜᱮ ᱠᱚ ᱞᱟᱹᱭᱮᱫ ᱛᱟᱵᱚᱱᱟ᱾ ᱟᱫᱚ ᱱᱚᱣᱟ ᱨᱮ ᱡᱮᱢᱚᱱ ᱠᱳᱞᱠᱟᱛᱟ ᱢᱟᱜ ᱢᱚᱬᱮ ᱪᱟᱞᱟᱣ ᱦᱩᱭᱱᱟ, ᱚᱸᱰᱮ ᱦᱚᱸ ᱧᱮᱞ ᱦᱩᱭᱩᱜ ᱠᱟᱱᱟ ᱠᱚ ᱛᱩᱞᱟᱹᱣ ᱮᱫᱟ, ᱢᱟᱱᱟ ᱠᱟᱱᱟ ᱠᱚ, ᱛᱚ ᱛᱤᱱ ᱦᱚᱲᱮᱢ ᱢᱟᱱᱟᱭᱮᱭᱟ? ᱱᱚᱰᱮ ᱢᱤᱫᱴᱟᱝ ᱮᱞᱟᱱᱤ ᱢᱤᱫᱴᱟᱝ ᱢᱮᱱᱟᱜᱼᱟ, ᱱᱚᱜᱼᱚᱭ ᱱᱟᱹᱭ ᱫᱷᱟᱨᱮ, ᱠᱟᱹᱥᱟᱹᱭ ᱱᱟᱹᱭ ᱫᱷᱟᱨᱮ ᱨᱮ᱾ ᱚᱸᱰᱮ ᱚᱱᱠᱟ ᱠᱟᱹᱭᱡᱟᱹ ᱠᱷᱟᱹᱯᱟᱹᱨᱤ ᱦᱩᱭ ᱠᱟᱱᱟ, ᱵᱟᱠᱚ ᱛᱩᱞᱟᱹᱣ ᱦᱚᱪᱚᱣᱟᱜ ᱠᱟᱱᱟ ᱟᱨ ᱠᱚ ᱛᱩᱞᱟᱹᱣᱟ᱾ ᱱᱚᱝᱠᱟᱱᱟᱜ ᱟᱭᱢᱟ ᱡᱟᱭᱜᱟ ᱨᱮ ᱦᱩᱭ ᱠᱟᱱᱟ, ᱡᱷᱟᱲᱜᱨᱟᱢ ᱠᱚᱨᱮ ᱦᱚᱸ ᱚᱱᱠᱟ ᱦᱩᱭ ᱠᱟᱱᱟ᱾ ᱛᱚ ᱱᱚᱣᱟ ᱡᱮ ᱥᱚᱢᱵᱷᱚᱵ ᱠᱟᱱᱟ, ᱢᱟᱱᱮ ᱵᱚᱱᱫᱚ ᱥᱚᱢᱵᱷᱚᱵ ᱠᱟᱱᱟ, ᱚᱱᱟ ᱫᱚᱧ ᱧᱮᱞ ᱠᱮᱫᱟ ᱚᱱᱟ ᱠᱷᱟᱴᱠᱩᱨᱟᱹ ᱥᱴᱮᱥᱚᱱ ᱥᱩᱨ ᱠᱟᱥᱠᱚᱢᱰᱤ ᱟᱛᱳ ᱨᱮ᱾ ᱚᱸᱰᱮ ᱫᱟᱹᱭᱠᱟᱹ ᱞᱮᱠᱟᱛᱮ ᱞᱟᱹᱭ ᱜᱟᱱᱚᱜ ᱠᱟᱱᱟ᱾ ᱟᱹᱰᱤ ᱪᱮᱦᱨᱟ, ᱟᱹᱰᱤ ᱢᱚᱡᱽ, ᱮᱵᱚᱝ ᱩᱱᱠᱩ ᱦᱚᱲᱤᱧ ᱥᱟᱨᱦᱟᱣ ᱠᱚᱣᱟ, ᱠᱟᱥᱠᱚᱢᱰᱤ ᱢᱟᱹᱡᱷᱤᱧ ᱥᱟᱨᱦᱟᱣᱮᱭᱟ, ᱟᱛᱳ ᱦᱚᱲᱤᱧ ᱥᱟᱨᱦᱟᱣ ᱠᱚᱣᱟ᱾ ᱚᱱᱟ ᱫᱚ ᱪᱟᱞᱟᱣᱮᱱ ᱱᱚᱣᱟ 2024 ᱢᱮ ᱪᱟᱸᱫᱳ ᱨᱮᱱᱟᱜ 4-5, ᱢᱟᱱᱮ ᱵᱟᱹᱭᱥᱟᱹᱠᱷ ᱵᱚᱸᱜᱟ ᱨᱮᱱᱟᱜ 21-22 ᱛᱟᱹᱨᱤᱠᱷ ᱦᱩᱭᱱᱟ᱾ ᱟᱫᱚ ᱚᱸᱰᱮ ᱚᱱᱟ ᱚᱞ ᱟᱠᱟᱫᱟ ᱠᱚ ᱯᱞᱟᱠᱟᱨᱰ ᱞᱮᱠᱟ, ᱚᱞ ᱪᱤᱠᱤ ᱛᱮ, ᱵᱟᱝᱞᱟ ᱚᱠᱠᱷᱚᱨ ᱛᱮ ᱟᱨ ᱤᱝᱨᱮᱡᱤ ᱚᱠᱠᱷᱚᱨ ᱛᱮ᱾ ᱡᱮ ᱤᱝᱨᱮᱡᱤ ᱛᱮᱠᱚ ᱚᱞ ᱟᱠᱟᱫᱟ, "No video recording, no videography." Bangla ᱛᱮᱠᱚ ᱚᱞᱟ, "ᱯᱷᱳᱴᱳ ᱛᱳᱞᱟ ᱱᱤᱥᱤᱫᱽᱫᱷᱚ᱾" ᱟᱨ ᱥᱟᱱᱛᱟᱲᱤ ᱛᱮᱠᱚ ᱚᱞ ᱠᱟᱫᱟ ᱡᱮ ᱵᱷᱤᱰᱤᱭᱳ ᱨᱮᱠᱚᱨᱰᱤᱝ ᱟᱨ ᱯᱷᱳᱴᱳ ᱛᱩᱞᱟᱹᱣ ᱫᱚ ᱢᱟᱱᱟ ᱜᱮᱭᱟ᱾ ᱴᱷᱤᱠ᱾ ᱟᱫᱚ ᱚᱱᱟ ᱜᱚᱴᱟ ᱜᱮᱠᱚ ᱴᱟᱸᱜᱟᱣ ᱟᱠᱟᱫᱟ᱾ ᱡᱟᱦᱮᱨ ᱵᱟᱠᱚ ᱜᱷᱮᱨᱟ ᱮᱥᱮᱫ ᱟᱠᱟᱫ, ᱚᱱᱟ ᱡᱟᱦᱮᱨ ᱫᱷᱟᱨᱮ ᱫᱷᱟᱨᱮ ᱛᱮ, ᱟᱛᱳ ᱵᱚᱞᱚᱱ ᱴᱷᱮᱱ, ᱠᱩᱞᱦᱤ ᱴᱷᱮᱱ, ᱱᱟᱭᱠᱮ ᱨᱟᱪᱟ ᱵᱚᱞᱚᱱ ᱴᱷᱮᱱ, ᱡᱟᱦᱟᱸ ᱥᱮᱫ ᱜᱮᱢ ᱠᱚᱭᱚᱜ, ᱚᱱᱟ ᱫᱚᱢ ᱧᱮᱞ ᱧᱟᱢᱮᱫ ᱜᱮᱭᱟ᱾ ᱛᱟᱦᱞᱮ ᱚᱴᱳᱢᱮᱴᱤᱠ ᱚᱱᱟ ᱧᱮᱞᱛᱮ ᱦᱚᱲ ᱠᱚ ᱵᱩᱡᱷᱟᱹᱣ ᱠᱮᱫᱟ ᱡᱮ ᱚᱸᱰᱮ ᱫᱚ ᱯᱷᱳᱴᱳ ᱵᱟᱝ ᱜᱟᱱᱚᱜᱼᱟ, ᱮᱠᱫᱚᱢ ᱚᱸᱰᱮ ᱫᱚ ᱯᱷᱳᱴᱳ ᱛᱩᱞᱟᱹᱣ ᱴᱳᱴᱟᱞᱤ ᱵᱚᱱᱫᱚ ᱛᱟᱦᱮᱸ ᱠᱟᱱᱟ᱾ ᱵᱚᱱᱫᱚ ᱠᱟᱱᱟ᱾ ᱵᱚᱱᱫᱚ ᱟᱠᱟᱱᱟ ᱚᱸᱰᱮ ᱫᱚ᱾ ᱛᱟᱦᱞᱮ ᱚᱱᱟ ᱠᱟᱥᱠᱚᱢᱰᱤ ᱦᱚᱲᱟᱜ ᱢᱟᱜ ᱢᱚᱬᱮ ᱧᱮᱞ ᱠᱟᱛᱮ ᱡᱩᱫᱤ ᱮᱴᱟᱜ ᱮᱴᱟᱜ ᱦᱚᱲ ᱠᱚ ᱟᱯᱱᱟᱨᱟ, ᱥᱮ ᱚᱱᱟ ᱠᱟᱛᱷᱟ ᱱᱚᱜᱼᱚᱭ ᱡᱮ ᱟᱞᱟᱝ ᱩᱪᱷᱟᱹᱱ ᱫᱟ, ᱱᱚᱣᱟ ᱟᱸᱡᱚᱢ ᱠᱟᱛᱮ ᱡᱩᱫᱤ ᱚᱱᱠᱟ ᱵᱮᱵᱚᱥᱛᱷᱟᱭᱟ, ᱮᱱᱮᱡ ᱥᱮᱨᱮᱧ ᱫᱚ ᱛᱩᱞᱟᱹᱣ ᱯᱮ᱾ ᱥᱮᱭ, ᱥᱮᱭ᱾ ᱮᱱᱮᱡ ᱥᱮᱨᱮᱧ ᱫᱚ ᱟᱲᱟᱜ ᱛᱟᱵᱚᱱ ᱯᱮ, ᱢᱮᱱᱠᱷᱟᱱ ᱨᱩᱢ ᱵᱚᱸᱜᱟ ᱫᱚ ᱟᱞᱚᱯᱮ ᱛᱩᱞᱟᱹᱣ ᱠᱚᱣᱟ᱾ ᱨᱩᱢ ᱵᱚᱸᱜᱟ ᱛᱩᱞᱟᱹᱣ ᱨᱮᱫᱚ ᱛᱤᱱᱟᱹᱜ ᱵᱮᱥᱟ ᱚᱱᱟ ᱠᱚᱫᱚ ᱦᱟᱸᱜ ᱞᱟᱹᱭ ᱛᱟᱵᱚᱱ ᱯᱮ ᱫᱚᱨᱠᱟᱨ ᱠᱷᱟᱱ᱾ ᱟᱨ ᱡᱟᱦᱟᱸᱭ ᱠᱚ ᱞᱟᱹᱭ ᱠᱟᱫᱟ ᱠᱚ ᱵᱟᱝ ᱵᱮᱥᱟ, ᱡᱟᱦᱟᱸᱭ ᱜᱩᱨᱩ ᱠᱚ ᱞᱟᱹᱭ ᱠᱟᱫᱟ, ᱩᱱᱠᱩᱣᱟᱜ ᱥᱟᱯᱳᱨᱴ ᱜᱮ ᱟᱯᱱᱟᱨ ᱫᱚ ᱱᱟᱦᱟᱜ, ᱡᱮ ᱨᱩᱢ ᱵᱚᱸᱜᱟ ᱛᱩᱞᱟᱹᱣ ᱫᱚ ᱢᱟᱱᱟ ᱜᱮᱭᱟ᱾ ᱚᱱᱟᱛᱮ ᱚᱱᱟ ᱠᱟᱛᱷᱟ ᱫᱚ ᱞᱟᱹᱭ ᱦᱩᱭᱩᱜ ᱠᱟᱱᱟ᱾ ᱟᱪᱪᱷᱟ, ᱚᱱᱟ ᱫᱚ ᱠᱷᱟᱱ ᱨᱩᱢ ᱵᱚᱸᱜᱟ ᱛᱩᱞᱟᱹᱣ ᱱᱚᱝᱠᱟᱜ ᱠᱟᱱᱟ, ᱱᱟᱭᱠᱮ ᱨᱟᱪᱟ ᱠᱷᱚᱱᱟᱜ ᱡᱚᱠᱷᱚᱡ ᱟᱵᱚ ᱵᱚᱱ ᱩᱰᱩᱠ ᱪᱟᱞᱟᱜ ᱠᱟᱱᱟ ᱡᱟᱦᱮᱨ ᱛᱮ, ᱚᱱᱟ ᱚᱠᱛᱚ ᱨᱮᱫᱚ ᱤᱧᱟᱹᱜ ᱩᱭᱦᱟᱹᱨ ᱛᱮᱧ ᱞᱟᱹᱭᱫᱟ ᱦᱟᱸᱜ ᱠᱷᱟᱱ, ᱡᱮ ᱵᱚᱸᱜᱟ ᱵᱩᱨᱩ ᱯᱩᱨᱟᱹᱣ ᱫᱷᱟᱹᱵᱤᱡ ᱫᱚ, ᱢᱟᱱᱮ, ᱵᱟᱝ ᱠᱚ ᱛᱩᱞᱟᱹᱣ ᱞᱮᱠᱷᱟᱱ ᱜᱮ ᱱᱟᱯᱟᱭᱚᱜᱼᱟ ᱟᱨᱠᱤ᱾ ᱪᱮᱫᱟᱜ ᱱᱟᱯᱟᱭᱚᱜᱼᱟ? ᱠᱟᱨᱚᱱ ᱠᱮᱢᱮᱨᱟ ᱡᱤᱱᱤᱥ ᱛᱚ, ᱚᱱᱟ ᱫᱚ ᱡᱟᱦᱟᱸ ᱜᱮ ᱡᱷᱟᱞᱠᱟᱜᱼᱟ, ᱚᱱᱟ ᱜᱮ ᱨᱟᱠᱟᱵᱼᱟ᱾ ᱟᱫᱚ ᱛᱤᱨᱮ ᱚᱠᱚᱭ ᱵᱚᱸᱜᱟᱭ ᱦᱮᱡ ᱜᱚᱫ ᱮᱱᱟ ᱦᱟᱸᱜ ᱠᱷᱟᱱ, ᱩᱱᱤ ᱛᱚ ᱟᱨ ᱵᱟᱭ ᱤᱭᱟᱹ, ᱱᱤᱛᱚᱜ ᱫᱚ ᱦᱤᱡᱩᱜ ᱠᱟᱱᱟ ᱵᱚᱸᱜᱟ, ᱚᱱᱟ ᱛᱚ ᱵᱟᱭ ᱵᱩᱡᱽ ᱫᱟᱲᱮᱭᱟᱜ ᱠᱟᱱᱟ ᱠᱮᱢᱮᱨᱟ ᱢᱮᱱ ᱫᱚ᱾ ᱚᱱᱟᱛᱮ ᱠᱟᱥᱠᱚᱢ ᱰᱤ ᱦᱚᱲᱟᱜ ᱠᱟᱛᱷᱟ ᱨᱮᱜᱮᱧ ᱦᱤᱡᱩᱜ ᱠᱟᱱᱟ ᱦᱟᱸᱜ ᱠᱷᱟᱱ᱾ ᱚᱸᱰᱮ ᱜᱮ ᱦᱤᱡᱩᱜ ᱠᱟᱱᱟ ᱠᱟᱛᱷᱟ ᱫᱚ, ᱡᱮ ᱛᱩᱞᱟᱹᱣ ᱫᱚ ᱮᱠᱟᱞ ᱜᱮ ᱴᱳᱴᱟᱞᱤ, ᱢᱟᱱᱮ, ᱵᱚᱸᱜᱟ ᱵᱩᱨᱩ ᱵᱮᱯᱟᱨ ᱤᱫᱤ ᱠᱟᱛᱮ ᱫᱚ ᱮᱱᱮᱡ ᱥᱮᱨᱮᱧ ᱠᱚᱫᱚ ᱡᱷᱚᱛᱚ ᱜᱮ ᱵᱟᱭ ᱠᱚ ᱛᱩᱞᱟᱹᱣ ᱞᱮᱠᱷᱟᱱ ᱵᱷᱟᱜᱮ᱾ ᱟᱨ ᱡᱟᱦᱟᱸ ᱛᱩᱞᱟᱹᱣ ᱦᱩᱭᱩᱜ ᱠᱷᱟᱱ ᱫᱚ ᱚᱱᱟ ᱫᱚ, ᱢᱟᱱᱮ, ᱮᱠᱥᱴᱨᱟ ᱴᱟᱭᱤᱢ ᱨᱮ ᱡᱚᱠᱷᱚᱱ ᱠᱚ ᱮᱱᱮᱡᱼᱟ, ᱮᱱᱮᱡ ᱠᱚ ᱮᱛᱚᱦᱚᱵ ᱵᱟᱲᱟ ᱜᱚᱫ ᱠᱮᱫᱟ ᱢᱤᱫ ᱪᱷᱚᱴᱟᱠ, ᱚᱱᱟ ᱫᱚ ᱢᱤᱫ ᱵᱟᱨ ᱦᱚᱲ ᱜᱮ ᱚᱱᱟ ᱫᱚ ᱩᱱᱠᱩ ᱴᱷᱮᱱ ᱯᱟᱨᱢᱤᱥᱚᱱ ᱜᱨᱮᱱᱴᱮᱰ ᱠᱟᱛᱮ ᱜᱮ ᱡᱟᱦᱟᱸᱭ ᱢᱤᱫᱴᱮᱱ ᱠᱮᱢᱮᱨᱟ ᱜᱮ ᱛᱩᱞᱟᱹᱣᱟᱭ, ᱡᱷᱚᱛᱚ ᱫᱚ ᱵᱟᱝ᱾ ᱜᱮ ᱛᱩᱞᱟᱹᱣᱟᱭ, ᱦᱳᱭ, ᱦᱳᱭ᱾ ᱢᱟᱱᱮ ᱡᱷᱚᱛᱚ ᱦᱚᱲ ᱜᱮ ᱥᱩᱡᱳᱜᱽ ᱠᱚ ᱦᱟᱛᱟᱣᱟ, ᱚᱱᱠᱟ ᱫᱚ ᱵᱟᱭ ᱡᱩᱛᱩᱜᱼᱟ᱾ ᱚᱱᱟ ᱫᱚ ᱮᱠᱢᱟᱛᱨᱚ ᱩᱱᱠᱩ ᱟᱠᱚ ᱵᱷᱤᱛᱨᱤ ᱨᱮᱱ ᱡᱟᱦᱟᱸᱭ ᱜᱮ ᱢᱤᱫ ᱦᱚᱲ ᱡᱩᱫᱤ ᱠᱚ ᱥᱤᱞᱮᱠᱴᱮᱰ ᱠᱟᱭᱟ, ᱡᱮ ᱟᱢ ᱛᱮᱫ ᱩᱱᱤ ᱢᱤᱫ ᱟᱠᱷᱲᱟ ᱠᱤ ᱵᱟᱨ ᱟᱠᱷᱲᱟᱢ ᱛᱩᱞᱟᱹᱣ ᱠᱮᱜᱼᱟ, ᱥᱮ ᱢᱤᱫᱴᱮᱱ ᱠᱤ ᱵᱟᱨᱭᱟ ᱥᱮᱨᱮᱧ ᱮᱢ ᱛᱩᱞᱟᱹᱣ ᱠᱮᱜᱼᱟ᱾ ᱠᱤᱱᱛᱩ ᱠᱷᱮᱭᱟᱞ ᱫᱚᱦᱚᱭ ᱢᱮ, ᱵᱚᱸᱜᱟ ᱠᱚ ᱦᱮᱡ ᱞᱮᱱᱠᱷᱟᱱ ᱠᱤᱱᱛᱩ ᱚᱱᱟ ᱫᱚ, ᱩᱱᱤ ᱫᱚ ᱫᱟᱭᱤᱛᱛᱚ ᱛᱟᱦᱮᱱ ᱛᱟᱭᱟ᱾ ᱫᱟᱭᱤᱛᱛᱚ ᱛᱟᱦᱮᱱ ᱛᱟᱭᱟ᱾ ᱢᱮᱱᱠᱷᱟᱱ ᱡᱷᱚᱛᱚ ᱦᱚᱲ ᱜᱮ ᱡᱩᱫᱤ ᱚᱱᱟ ᱵᱚᱱ ᱫᱚᱦᱚ ᱟᱠᱚᱣᱟ ᱡᱮ ᱵᱚᱸᱜᱟ ᱟᱞᱚᱯᱮ ᱛᱩᱞᱟᱹᱣ ᱠᱚᱣᱟ, ᱡᱷᱚᱛᱚ ᱠᱮᱢᱮᱨᱟ ᱠᱚ ᱯᱷᱤᱴ ᱠᱟᱛᱟ ᱠᱚᱣᱟ, ᱛᱟᱦᱚᱞᱮ ᱩᱱᱠᱩ ᱫᱚ ᱚᱦᱚᱢ ᱥᱟᱢᱵᱲᱟᱣ ᱠᱮᱭᱟ᱾ ᱢᱟᱱᱮ ᱛᱩᱞᱟᱹᱣ ᱠᱚᱜᱮᱭᱟ ᱠᱚ᱾ ᱚᱱᱟᱛᱮ ᱚᱱᱟ ᱠᱟᱥᱠᱚᱢ ᱰᱤ ᱦᱚᱲ ᱡᱟᱦᱟᱸ ᱠᱚ ᱠᱚᱨᱟᱣ ᱟᱠᱟᱫ, ᱚᱱᱟᱜᱮ ᱴᱷᱤᱠᱟ᱾ ᱟᱫᱚ ᱱᱚᱰᱮ ᱦᱟᱸᱜ ᱠᱚᱛᱚᱠ ᱜᱩᱞᱳ ᱱᱚᱝᱠᱟᱱᱟᱜ ᱦᱩᱭ ᱠᱟᱱᱟ, ᱵᱚᱸᱜᱟ ᱵᱩᱨᱩ ᱢᱟ ᱯᱟᱹᱛᱭᱟᱹᱣ ᱜᱮ ᱟᱨ ᱥᱟᱹᱨᱤ ᱜᱮ ᱟᱨ ᱫᱟᱲᱮᱭᱟᱜ ᱜᱮ ᱡᱚᱛᱚ ᱜᱮ ᱴᱷᱤᱠ ᱜᱮᱭᱟ, ᱠᱤᱱᱛᱩ ᱚᱠᱟ ᱚᱠᱟ ᱥᱚᱢᱚᱭ ᱪᱚ ᱱᱚᱝᱠᱟ ᱦᱚᱸ ᱦᱩᱭ ᱠᱟᱱᱟ, ᱚᱱᱟ ᱫᱚ ᱢᱤᱫ ᱵᱟᱨ, ᱢᱤᱫ ᱵᱟᱨ ᱡᱮ ᱦᱩᱭ ᱠᱟᱱᱟ ᱚᱱᱠᱟ ᱫᱚ ᱵᱟᱝ, ᱛᱚ ᱢᱤᱫ ᱵᱟᱨ ᱱᱚᱝᱠᱟ ᱦᱩᱭ ᱠᱟᱱᱟ ᱦᱚᱭᱛᱳ ᱵᱷᱩᱞ ᱛᱮ ᱥᱮ ᱥᱟᱫᱚᱢ ᱱᱮᱢᱟᱪᱟᱨ ᱨᱮ ᱴᱷᱤᱠ ᱵᱟᱭ ᱛᱟᱦᱮᱸ ᱠᱟᱱᱛᱮ ᱡᱟᱦᱮᱨ ᱟᱭᱳ ᱦᱚᱸ ᱦᱚᱭᱛᱳ ᱢᱟᱨᱟᱝ ᱵᱩᱨᱩ ᱡᱟᱦᱮᱨ ᱴᱷᱮᱱᱮ ᱫᱟᱹᱲ ᱪᱟᱞᱟᱣ ᱟᱠᱟᱱᱟ᱾ ᱱᱚᱝᱠᱟ ᱦᱚᱸ, ᱚᱱᱟ ᱫᱚ ᱠᱷᱩᱵ ᱠᱚᱢ ᱦᱩᱭ ᱟᱠᱟᱱᱟ, ᱚᱱᱟ ᱫᱚ ᱞᱟᱹᱭ ᱞᱮᱠᱟᱱᱟᱜ ᱫᱚ ᱵᱟᱝ ᱠᱟᱱᱟ᱾ ᱛᱚ ᱫᱩᱭ ᱵᱟᱨ ᱡᱩᱫᱤ ᱚᱱᱠᱟᱱᱟᱜ ᱜᱮ ᱦᱩᱭᱩᱜᱼᱟ, ᱛᱟᱦᱚᱞᱮ ᱢᱟ ᱟᱹᱰᱤ ᱢᱟᱨᱟᱝ ᱠᱟᱛᱷᱟ ᱯᱟᱥᱱᱟᱣ ᱮᱱᱟ᱾ ᱱᱚᱜᱼᱚ ᱱᱚᱝᱠᱟᱱᱟᱜ ᱢᱤᱫᱴᱟᱝ᱾ ᱟᱪᱪᱷᱟ, ᱱᱚᱝᱠᱟᱱᱟᱜ ᱦᱚᱸ ᱦᱩᱭ ᱟᱠᱟᱱᱟ ᱢᱤᱫᱴᱮᱱ ᱡᱟᱭᱜᱟ ᱨᱮ, ᱡᱮ ᱫᱤᱥᱚᱢ ᱦᱚᱲ ᱢᱟ ᱟᱹᱰᱤ ᱥᱟᱸᱜᱮ ᱠᱚ ᱡᱟᱣᱨᱟ ᱟᱠᱟᱱᱟ᱾ ᱟᱫᱚ ᱡᱟᱦᱟᱸ ᱞᱮᱠᱟ ᱠᱟᱨᱚᱱ ᱛᱮᱜᱮ ᱢᱟᱨᱟᱝ ᱵᱩᱨᱩᱣᱟᱜ ᱵᱟᱨᱭᱟ ᱥᱟᱫᱚᱢ ᱨᱮ ᱵᱷᱚᱨ ᱦᱩᱭ ᱫᱟᱲᱮᱭᱟᱜᱼᱟ᱾ ᱚᱱᱠᱟ ᱦᱩᱭ ᱵᱟᱲᱟ ᱟᱠᱟᱱᱟ᱾ ᱦᱩᱭᱩᱜ ᱜᱮᱭᱟ᱾ ᱡᱩᱫᱤᱭᱳ ᱞᱚᱡᱤᱠ ᱮ ᱢᱮᱱᱟ ᱢᱤᱫᱴᱟᱝ ᱵᱚᱸᱜᱟ ᱫᱚ ᱢᱤᱫᱴᱟᱝ ᱥᱟᱫᱚᱢ ᱨᱮᱜᱮ ᱦᱤᱡᱩᱜ ᱟᱭ, ᱠᱤᱱᱛᱩ ᱚᱱᱟ ᱫᱚ ᱜᱷᱚᱴᱚᱱᱟ ᱠᱟᱱᱟ᱾ ᱦᱳᱭ, ᱦᱳᱭ᱾ ᱛᱟᱦᱞᱮ ᱚᱱᱟ ᱠᱚ ᱟᱫᱚ ᱦᱟᱸᱜ ᱠᱟᱹᱯᱤ ᱦᱚᱭᱛᱳ ᱠᱤᱱ ᱨᱮᱯᱮᱡᱼᱟ, ᱥᱮ ᱡᱟᱦᱟᱱᱟᱜ ᱠᱤᱱ ᱨᱮᱯᱮᱡᱼᱟ᱾ ᱟᱫᱚ ᱚᱱᱟ ᱠᱚᱫᱚ ᱛᱩᱞᱟᱹ ᱫᱚ ᱮᱠᱟᱞ ᱜᱮ ᱵᱟᱝ ᱴᱷᱤᱠᱚᱜ ᱠᱟᱱᱟ᱾ ᱦᱳᱭ᱾ ᱚᱱᱟᱛᱮ ᱵᱚᱸᱜᱟ ᱵᱩᱨᱩ ᱠᱟᱛᱷᱟ ᱛᱩᱞᱟᱹ ᱫᱚ ᱵᱟᱝ ᱴᱷᱤᱠ ᱛᱟᱵᱚᱱᱟ᱾ ᱮᱠᱟᱞᱛᱮ᱾ ᱮᱠᱟᱞ ᱛᱮᱜᱮ᱾ ᱚᱱᱟᱜᱮ ᱴᱷᱤᱠ᱾ ᱚᱱᱟᱜᱮ ᱴᱷᱤᱠᱟ, ᱦᱳᱭ᱾ ᱮᱱᱮᱡ ᱥᱮᱨᱮᱧ ᱵᱚᱱ ᱛᱩᱞᱟᱹᱣᱟ, ᱦᱳᱭ᱾ ᱛᱷᱩᱛᱤ ᱵᱚᱱ ᱛᱩᱞᱟᱹᱣᱟ, ᱛᱷᱩᱛᱤ ᱠᱟᱛᱮ ᱜᱮ ᱚᱸᱰᱮ ᱢᱟᱜ ᱢᱚᱬᱮᱜ ᱠᱟᱱᱟ, ᱚᱸᱰᱮ ᱚᱱᱠᱟ, ᱦᱮᱸ ᱥᱮ ᱵᱟᱝ? ᱟᱨ ᱩᱫᱩᱜᱟᱢ ᱢᱮᱱᱛᱮ ᱜᱮ ᱢᱮᱫᱦᱟ ᱜᱮ ᱩᱫᱩᱜ ᱛᱟᱢ᱾ ᱥᱮᱭ, ᱥᱮᱭ᱾ ᱟᱫᱚ ᱡᱚᱛᱚᱣᱟᱜ ᱜᱮ ᱩᱫᱩᱜ ᱛᱟᱢᱟ ᱠᱤ? ᱥᱮᱭ, ᱥᱮᱭ᱾ ᱟᱫᱚ ᱚᱱᱠᱟ ᱠᱟᱛᱷᱟ ᱠᱟᱱᱟ᱾ ᱦᱳᱭ᱾ ᱠᱟᱛᱷᱟ ᱠᱟᱱ ᱜᱮᱭᱟ᱾ ᱦᱳᱭ, ᱡᱚᱛᱚᱣᱟᱜ ᱫᱚ ᱵᱟᱝ ᱴᱷᱤᱠᱟ᱾ ᱟᱨ ᱵᱷᱤᱛᱟᱹᱨ ᱵᱟᱹᱴᱤ ᱟᱨ ᱵᱟᱦᱨᱮ ᱵᱟᱹᱴᱤ ᱛᱚ ᱢᱤᱫᱴᱟᱝ ᱢᱮᱱᱟᱜᱼᱟ ᱥᱮ? ᱟᱵᱷᱚᱱᱛᱚᱨᱤᱱ ᱟᱨ ᱵᱟᱦᱡᱤᱠ᱾ ᱵᱟᱦᱡᱤᱠ, ᱦᱳᱭ᱾ ᱦᱳᱭ᱾ ᱛᱟᱦᱞᱮ ᱡᱟᱦᱟᱸ ᱩᱫᱩᱜ ᱛᱮᱱᱟᱜ, ᱚᱱᱟ ᱫᱚ ᱩᱫᱩᱜ ᱫᱚᱨᱠᱟᱨ᱾ ᱦᱳᱭ, ᱦᱳᱭ᱾ ᱡᱟᱦᱟᱸ ᱩᱫᱩᱜ ᱵᱟᱝ ᱜᱟᱱᱚᱜᱼᱟ᱾ ᱡᱮᱢᱚᱱ ᱱᱚᱣᱟ ᱤᱭᱟᱹ ᱠᱟᱛᱷᱟ ᱦᱚᱸ, ᱡᱮᱢᱚᱱ ᱵᱚᱸᱜᱟ ᱵᱩᱨᱩ ᱵᱟᱠᱷᱮᱲᱟᱵᱚᱱ ᱡᱚᱠᱷᱚᱱ, ᱚᱱᱟ ᱡᱳᱨ ᱡᱳᱨ ᱜᱮᱵᱚᱱ ᱵᱟᱠᱷᱮᱲ ᱨᱮᱦᱚᱸ, ᱚᱱᱟ ᱫᱚ ᱪᱮᱛᱟᱱ ᱧᱩᱛᱩᱢ ᱵᱚᱱ ᱵᱟᱠᱷᱮᱲ ᱮᱫᱟ᱾ ᱦᱳᱭ᱾ ᱢᱮᱱᱠᱷᱟᱱ ᱵᱷᱤᱛᱨᱤ ᱧᱩᱛᱩᱢ ᱵᱚᱸᱜᱟᱜ ᱢᱮᱱᱟᱜᱼᱟ, ᱚᱱᱟ ᱛᱚ ᱟᱨ ᱡᱳᱨ ᱛᱮᱫᱚ ᱵᱟᱠᱚ ᱵᱟᱠᱷᱮᱲᱟ᱾ ᱦᱳᱭ᱾ ᱚᱱᱟ ᱫᱚ ᱱᱟᱭᱠᱮ ᱵᱟᱵᱟᱭ ᱵᱟᱰᱟᱭᱟ, ᱟᱨ ᱱᱟᱭᱠᱮ ᱵᱟᱵᱟ ᱢᱚᱱᱮ ᱢᱚᱱᱮᱛᱮ ᱧᱩᱢ ᱠᱚᱣᱟ᱾ ᱩᱰᱟᱹᱜ ᱵᱟᱠᱷᱮᱲᱟ, ᱦᱳᱭ᱾ ᱦᱳᱭ᱾ ᱟᱨ ᱚᱱᱟ ᱫᱚ ᱡᱳᱨ ᱛᱮᱫᱚ ᱵᱟᱠᱚ ᱞᱟᱹᱭᱟ᱾ ᱵᱟᱠᱚ ᱵᱟᱠᱷᱮᱲᱟ ᱚᱱᱟ ᱠᱚᱫᱚ᱾ ᱟᱨ ᱱᱚᱜᱼᱚᱭ ᱵᱚᱸᱜᱟ ᱧᱩᱛᱩᱢ ᱞᱟᱹᱭ ᱩᱪᱟᱹᱲ ᱦᱚᱸ, ᱚᱱᱟᱛᱮ ᱡᱳᱨ ᱛᱮᱫᱚ ᱵᱟᱠᱚ ᱞᱟᱹᱭ ᱟᱠᱚᱣᱟ ᱥᱮ᱾ ᱚᱱᱟᱛᱮ ᱱᱤᱭᱚᱢ ᱱᱮᱢᱟᱪᱟᱨ ᱛᱟᱦᱮᱸ ᱠᱟᱛᱮ, ᱨᱩᱢ ᱤᱭᱟᱹ ᱠᱟᱛᱮ ᱛᱚᱵᱮ ᱟᱱᱟ ᱛᱚ ᱚᱱᱟ ᱠᱚ ᱞᱟᱹᱭᱟ᱾ ᱚᱱᱟ ᱦᱚᱸ ᱵᱟᱹᱭ ᱵᱟᱹᱭ ᱛᱮ ᱞᱩᱛᱩᱨ ᱯᱷᱮᱰ ᱨᱮ᱾ ᱵᱚᱸᱜᱟ ᱦᱚᱸᱠᱚ ᱞᱟᱹᱭᱟ ᱞᱩᱛᱩᱨ ᱯᱷᱮᱰ ᱨᱮ, ᱱᱟᱭᱠᱮ ᱵᱟᱵᱟ ᱦᱚᱸᱠᱚ ᱞᱟᱹᱭᱟ᱾ ᱦᱳᱭ, ᱟᱫᱚ ᱦᱟᱸᱜ ᱚᱱᱟ ᱢᱟᱜ ᱢᱚᱬᱮ ᱠᱚᱨᱮ ᱡᱟᱦᱟᱸ ᱠᱚ ᱫᱚᱢᱮ ᱪᱚᱨᱪᱟᱜ ᱠᱟᱱᱟ ᱵᱤᱥᱚᱭ, ᱡᱮᱢᱚᱱ ᱢᱤᱫᱴᱟᱝ ᱦᱚᱨᱚᱜ ᱵᱟᱸᱫᱮ, ᱦᱮᱸ, ᱯᱷᱳᱴᱳ, ᱥᱮ ᱚᱱᱠᱟᱱᱟᱜ ᱠᱤᱪᱷᱩ ᱠᱤᱪᱷᱩ᱾ ᱦᱮᱸ᱾ ᱦᱚᱨᱚᱜ ᱵᱟᱸᱫᱮ ᱨᱮ ᱧᱮᱞᱚᱜ ᱠᱟᱱᱟ ᱡᱮ ᱟᱵᱚ ᱫᱚ ᱯᱩᱸᱰᱟᱜ ᱛᱮᱜᱮ ᱵᱚᱱ ᱵᱚᱸᱜᱟᱜ ᱫᱚᱵᱚᱱ ᱪᱟᱞᱟᱜᱼᱟ᱾ ᱦᱮᱸ᱾ ᱛᱚ ᱟᱹᱰᱤ ᱡᱟᱭᱜᱟ ᱨᱮ ᱧᱮᱞᱚᱜ ᱠᱟᱱᱟ ᱨᱚᱝᱜᱤᱱᱟᱜ ᱛᱮᱦᱚᱸ ᱠᱚ ᱪᱟᱞᱟᱜ ᱠᱟᱱ ᱜᱮᱭᱟ᱾ ᱪᱟᱞᱟᱜ ᱠᱟᱱ ᱜᱮᱭᱟ, ᱦᱮᱸ᱾ ᱛᱟᱦᱞᱮ ᱱᱚᱜᱼᱚ ᱱᱚᱣᱟ ᱠᱚᱫᱚ ᱢᱤᱫ ᱞᱮᱠᱟ ᱜᱮ ᱦᱩᱭ ᱞᱮᱱᱠᱷᱟᱱ ᱠᱷᱩᱵ ᱵᱷᱟᱜᱮ ᱠᱚᱜᱼᱟ᱾ ᱮᱠᱫᱚᱢ᱾ ᱡᱚᱛᱚ ᱜᱮ ᱯᱩᱸᱰᱟᱜ ᱪᱟᱭ᱾ ᱦᱳᱭ, ᱦᱳᱭ᱾ ᱚᱱᱛᱚᱛᱚ ᱟᱹᱭᱩᱵ ᱵᱮᱲᱟ ᱱᱟᱭᱠᱮ ᱨᱟᱪᱟᱨᱮ ᱟᱨ ᱵᱚᱸᱜᱟᱜ ᱪᱟᱞᱟᱜ ᱥᱚᱢᱚᱭ᱾ ᱦᱳᱭᱛᱳ ᱛᱟᱨᱟᱥᱤᱧ ᱵᱮᱲᱟ ᱫᱚ ᱱᱮᱛᱟᱨ ᱫᱚ ᱯᱟᱹᱧᱪᱤ ᱠᱚᱦᱚᱸ ᱵᱚᱱ ᱵᱮᱵᱚᱦᱟᱨ ᱜᱮᱭᱟ ᱛᱚ᱾ ᱟᱫᱚ ᱯᱟᱹᱧᱪᱤ ᱫᱚ ᱦᱟᱸᱜ ᱱᱤᱛ ᱫᱷᱟᱹᱨᱤᱡ ᱛᱮᱫᱚ ᱟᱵᱚᱣᱟᱜ ᱠᱟᱱ ᱜᱮᱭᱟ, ᱟᱹᱫᱤᱵᱟᱹᱥᱤ ᱠᱚᱣᱟᱜ ᱠᱟᱱ ᱜᱮᱭᱟ᱾ ᱦᱮᱸ, ᱦᱮᱸ᱾ ᱮᱴᱟᱜ ᱡᱟᱹᱛᱤ ᱫᱚ ᱯᱟᱹᱧᱪᱤ ᱫᱚ ᱵᱟᱠᱚ ᱵᱮᱵᱚᱦᱟᱨ ᱜᱮᱭᱟ᱾ ᱵᱟᱠᱚ ᱵᱮᱵᱚᱦᱟᱨᱟ᱾ ᱛᱟᱦᱞᱮ ᱯᱟᱹᱧᱪᱤ ᱟᱵᱚᱣᱟᱜ ᱴᱨᱮᱰᱤᱥᱚᱱᱟᱞ ᱨᱮᱜᱮ ᱯᱟᱲᱟᱜ ᱠᱟᱱᱟ᱾ ᱛᱚ ᱚᱱᱟ ᱢᱟ ᱪᱤᱛᱟᱹᱨ ᱠᱟᱵᱷᱟᱨ ᱛᱟᱦᱮᱱ ᱜᱮᱭᱟ᱾ ᱦᱳᱭ᱾ ᱛᱟᱦᱞᱮ ᱚᱸᱰᱮ ᱫᱚ ᱛᱟᱨᱟᱥᱤᱧ ᱫᱚ ᱴᱷᱤᱠᱟ᱾ ᱦᱚᱸ, ᱵᱟᱝ, ᱟᱫᱚ ᱚᱸᱰᱮ ᱠᱟᱹᱡ ᱜᱩᱨᱩ ᱵᱟᱵᱟ ᱱᱚᱝᱠᱟ ᱡᱟᱦᱟᱸᱧ ᱧᱮᱞ ᱮᱫᱟ ᱟᱨᱠᱤ, ᱢᱟᱱᱮ ᱛᱟᱨᱟᱥᱤᱧ ᱴᱷᱤᱠ ᱢᱟᱱᱮ ᱪᱮᱫᱠᱟ? ᱚᱱᱟ ᱫᱚ ᱵᱚᱸᱜᱟ ᱵᱩᱨᱩᱜ ᱨᱮᱫᱚ ᱚᱱᱟ ᱠᱚᱫᱚ ᱵᱟᱵᱚᱱ ᱵᱮᱵᱚᱦᱟᱨ ᱞᱮᱠᱷᱟᱱ ᱜᱮ ᱵᱷᱟᱜᱮ ᱜᱮᱭᱟ᱾ ᱚᱱᱟ ᱠᱚᱫᱚ ᱮᱴᱟᱜ ᱯᱮᱲᱟ ᱦᱤᱨᱤ ᱠᱚᱨᱮ ᱮᱢᱟᱱ ᱚᱱᱟ ᱫᱚ ᱯᱮᱲᱟ ᱦᱤᱨᱤ ᱠᱤᱝᱵᱟ ᱡᱟᱦᱟᱸ ᱥᱟᱢᱟᱡᱤᱠ ᱚᱱᱩᱥᱴᱷᱟᱱ ᱦᱩᱭᱩᱜ ᱠᱟᱱᱟ, ᱢᱤᱴᱤᱝ ᱢᱤᱪᱷᱤᱞ, ᱚᱱᱟ ᱫᱚ ᱴᱷᱤᱠ ᱜᱮᱭᱟ᱾ ᱢᱮᱱᱠᱷᱟᱱ ᱟᱵᱚᱣᱟᱜ ᱡᱟᱦᱟᱸ ᱵᱚᱸᱜᱟ ᱵᱩᱨᱩ, ᱚᱱᱟ ᱵᱚᱸᱜᱟ ᱵᱩᱨᱩ ᱨᱮᱱᱟᱜ ᱥᱟᱯᱟᱵ ᱫᱚ ᱦᱟᱯᱲᱟᱢ ᱠᱚ ᱡᱟᱦᱟᱸ ᱠᱚ ᱫᱚᱦᱚ ᱦᱚᱴᱚ ᱠᱟᱜ ᱵᱚᱱᱟ, ᱟᱞᱛᱟ ᱯᱟᱹᱲ ᱵᱷᱩᱱᱤ ᱟᱨ ᱱᱚᱣᱟ ᱠᱷᱚᱥᱛᱟ ᱯᱟᱹᱲ ᱫᱷᱩᱛᱤ, ᱦᱮᱸ, ᱦᱮᱸ᱾ ᱢᱟᱱᱮ ᱚᱱᱟᱜᱮ ᱛᱟᱦᱮᱸ ᱞᱮᱱᱠᱷᱟᱱ ᱚᱱᱟᱜᱮ ᱢᱟᱱᱮ ᱵᱚᱸᱜᱟᱜ ᱠᱟᱱᱟ ᱠᱚ ᱢᱮᱱᱛᱮ ᱚᱱᱟ ᱨᱮᱱᱟᱜ ᱪᱤᱛᱟᱹᱨ ᱜᱮ ᱢᱟᱱᱮ ᱢᱩᱪᱟᱹᱫ ᱫᱷᱟᱹᱵᱤᱡ ᱧᱮᱞ ᱧᱟᱢᱚᱜ ᱢᱟ᱾ ᱟᱫᱚ ᱱᱚᱰᱮ ᱦᱟᱸᱜ ᱡᱮᱢᱚᱱ ᱚᱱᱟ ᱯᱷᱩᱴᱟᱹ ᱠᱟᱪᱟ, ᱛᱷᱟᱱ, ᱠᱟᱪᱟ ᱡᱟᱦᱟᱸ ᱠᱚ ᱞᱟᱹᱭᱟ, ᱚᱱᱟ ᱫᱚ ᱦᱚᱭᱛᱳ ᱢᱤᱫ ᱨᱩᱢ ᱨᱮᱱᱟᱜ ᱡᱟᱦᱟᱸ᱾ ᱢᱤᱫ ᱥᱟᱫᱟ ᱜᱮ, ᱢᱤᱫ ᱥᱟᱫᱟ ᱜᱮᱭᱟ, ᱥᱟᱫᱟ ᱜᱮᱭᱟ ᱟᱨ ᱟᱨᱟᱜ ᱜᱮᱭᱟ ᱯᱟᱹᱲ᱾ ᱦᱳᱭ, ᱦᱳᱭ, ᱚᱱᱟ ᱫᱚ ᱦᱚᱭᱛᱳ ᱜᱟᱱᱚᱜᱼᱟ, ᱚᱱᱟ ᱫᱚ ᱜᱟᱱᱚᱜᱼᱟ᱾ ᱯᱟᱹᱧᱪᱤ ᱨᱮᱫᱚ ᱵᱟᱝ ᱪᱟᱞᱟᱜ ᱠᱟᱱᱟ᱾ ᱵᱟᱝ ᱪᱟᱞᱟᱜ ᱠᱟᱱᱟ᱾ ᱚᱱᱟ ᱫᱚ ᱦᱚᱭᱛᱳ ᱜᱟᱱᱚᱜᱼᱟ᱾ ᱚᱱᱟ ᱫᱚ ᱜᱟᱱᱚᱜᱼᱟ᱾ ᱛᱚ ᱛᱟᱨᱟᱥᱤᱧ ᱫᱚ ᱦᱟᱸᱜ ᱚᱱᱟ ᱟᱵᱚᱣᱟᱜ ᱥᱮᱫᱟᱭ ᱦᱚᱲᱟᱜ ᱥᱮᱨᱣᱟ ᱢᱟᱛᱚ, ᱡᱟᱦᱟᱸᱭ ᱯᱮᱲᱟ ᱵᱚᱱ ᱠᱷᱚᱡᱽ ᱠᱟᱱ ᱩᱱᱠᱩ ᱫᱚ ᱥᱟᱥᱟᱝ ᱞᱩᱜᱽᱲᱤ ᱵᱚᱱ ᱮᱢᱟ ᱠᱚᱣᱟ᱾ ᱦᱳᱭ, ᱦᱳᱭ᱾ ᱱᱤᱭᱟᱹ ᱜᱮ᱾ ᱦᱳᱭ᱾ ᱟᱫᱚ ᱱᱤᱛᱚᱜ ᱢᱟ ᱚᱱᱟ ᱦᱚᱸ ᱵᱟᱝ ᱧᱮᱞᱚᱜ ᱠᱟᱱᱟ᱾ ᱵᱟᱝ, ᱚᱱᱟ ᱢᱤᱫᱴᱮᱱ ᱮᱴᱟᱜᱟᱜ ᱫᱚ ᱧᱮᱞᱚᱜ ᱠᱟᱱᱟ, ᱵᱚᱨᱚᱝ ᱡᱟᱦᱟᱸ ᱫᱚᱨᱠᱟᱨ ᱚᱱᱟ ᱫᱚ ᱵᱚᱨᱚᱝ ᱵᱟᱝ ᱧᱮᱞᱚᱜ ᱠᱟᱱᱟ᱾ ᱵᱟᱝ ᱧᱮᱞᱚᱜ ᱠᱟᱱᱟ᱾ ᱛᱟᱦᱞᱮ ᱚᱱᱟ ᱜᱮ ᱡᱩᱫᱤ ᱵᱚᱱ ᱟᱹᱜᱩ ᱨᱩᱣᱟᱹᱲᱟ, ᱪᱤᱠᱟᱹᱜᱼᱟ? ᱡᱮ ᱱᱮᱣᱛᱟ ᱯᱮᱲᱟ ᱫᱚ ᱯᱩᱸᱰ ᱜᱮᱸᱫᱟᱜ ᱜᱮ ᱥᱟᱥᱟᱝ ᱨᱮ ᱜᱟᱵᱟᱣ ᱠᱟᱛᱮ ᱮᱢᱟ ᱠᱚ ᱦᱩᱭᱩᱜᱼᱟ᱾ ᱦᱳᱭ, ᱢᱟᱱᱮ ᱩᱪᱤᱛ ᱠᱟᱱᱟ ᱠᱤᱱᱛᱩ ᱚᱱᱟᱜᱮ᱾ ᱚᱱᱟᱜᱮ ᱩᱪᱤᱛ ᱠᱟᱱᱟ, ᱵᱟᱝ? ᱚᱱᱟᱜᱮ ᱩᱪᱤᱛ ᱠᱟᱱᱟ᱾ ᱦᱳᱭ, ᱟᱫᱚ ᱱᱚᱝᱠᱟ ᱮᱸᱰᱮᱠᱷᱟᱱ ᱪᱤᱠᱟᱹᱭᱮᱱᱟ, ᱢᱟᱱᱮ ᱟᱵᱚᱣᱟᱜ ᱟᱹᱫ ᱨᱮᱱᱟᱜ ᱡᱟᱦᱟᱸ, ᱢᱟᱱᱮ ᱱᱤᱭᱚᱢ ᱱᱤᱥᱴᱷᱟ ᱡᱟᱦᱟᱸ, ᱢᱟᱱᱮ ᱚᱱᱟ ᱛᱮᱫ ᱫᱚ ᱡᱩᱜᱽ ᱡᱩᱜᱽ ᱮᱸᱰᱮᱠᱷᱟᱱ ᱡᱤᱭᱟᱹᱲ ᱛᱟᱦᱮᱱᱟ᱾ ᱡᱤᱭᱟᱹᱲ ᱛᱟᱦᱮᱱᱟ᱾ ᱟᱨ ᱡᱚᱠᱷᱚᱡ ᱜᱮ ᱚᱱᱟ ᱵᱚᱱ ᱟᱹᱨᱩ ᱤᱫᱤᱭᱟ, ᱛᱟᱦᱞᱮ ᱟᱵᱚᱣᱟᱜ ᱟᱹᱫ ᱨᱮᱱᱟᱜ ᱡᱤᱱᱤᱥ ᱟᱵᱚ ᱵᱚᱱ ᱟᱫᱮᱫ ᱞᱮᱠᱟ ᱟᱹᱭᱠᱟᱹᱣ ᱜᱚᱫᱚᱜ ᱠᱟᱱᱟ᱾ ᱛᱟᱦᱞᱮ ᱚᱱᱟ ᱪᱷᱚᱵᱤ ᱛᱩᱞᱟᱹᱣ ᱢᱤᱫᱴᱟᱝ ᱞᱟᱝ ᱜᱟᱞᱢᱟᱨᱟᱣ ᱠᱮᱫᱟ, ᱚᱱᱟ ᱦᱚᱨᱚᱜ ᱵᱟᱸᱫᱮ ᱫᱚ ᱢᱤᱫᱴᱟᱝ ᱞᱟᱝ ᱜᱟᱞᱢᱟᱨᱟᱣ ᱠᱮᱫᱟ, ᱟᱨ ᱢᱤᱫᱴᱟᱝ ᱫᱚ ᱵᱟᱦᱟ ᱥᱤᱸᱫᱩᱨ ᱨᱮᱱᱟᱜ ᱠᱟᱛᱷᱟ᱾ ᱵᱟᱦᱟ ᱥᱤᱸᱫᱩᱨ ᱱᱚᱝᱠᱟ ᱧᱮᱞᱚᱜ ᱠᱟᱱᱟ ᱡᱮ ᱥᱟᱹᱨᱫᱤ ᱦᱤᱞᱳᱜ, ᱵᱚᱸᱜᱟ ᱵᱩᱨᱩ ᱪᱟᱞᱟᱜ ᱦᱤᱞᱳᱜ ᱦᱚᱸ ᱟᱹᱰᱤ ᱦᱚᱲ ᱟᱭᱳ ᱦᱚᱲ ᱠᱚᱠᱚ ᱥᱤᱸᱫᱩᱨᱚᱜ ᱠᱟᱱ ᱜᱮᱭᱟ᱾ ᱟᱫᱚ ᱱᱚᱣᱟ ᱫᱚ ᱱᱟᱦᱟᱜ ᱵᱤᱛᱚᱨᱠᱚ ᱨᱮᱜᱮ ᱱᱤᱛ ᱫᱷᱟᱹᱨᱤᱡ ᱢᱮᱱᱟᱜᱼᱟ᱾ ᱟᱛᱷᱟᱢ ᱜᱩᱨᱩ ᱫᱚᱠᱚ ᱢᱮᱱᱫᱟ, ᱦᱮᱸ, ᱦᱮᱸ, ᱱᱩᱭ ᱠᱤ ᱠᱳᱱᱳ ᱦᱟᱹᱴᱤᱧ ᱟᱠᱟᱱ ᱦᱚᱲ ᱠᱟᱱᱟ, ᱚᱱᱟᱛᱮ ᱵᱟᱭ ᱵᱟᱦᱟᱜᱼᱟ᱾ ᱟᱨ ᱢᱤᱫ ᱯᱟᱦᱴᱟ ᱜᱩᱨᱩ ᱫᱚᱠᱚ ᱢᱮᱱᱫᱟ, ᱵᱟᱝᱟ, ᱡᱟᱦᱟᱸ ᱥᱤᱸᱫᱩᱨ ᱛᱮ ᱵᱚᱸᱜᱟ ᱵᱚᱱ ᱥᱮᱵᱟ ᱠᱚ ᱞᱟᱹᱜᱤᱫ, ᱚᱱᱟ ᱥᱤᱸᱫᱩᱨ ᱫᱚ ᱢᱟᱹᱱᱢᱤ ᱪᱮᱫᱟᱜ ᱞᱟᱦᱟ ᱠᱚ ᱵᱮᱵᱚᱦᱟᱨᱟ ᱥᱟᱹᱨᱫᱤ ᱦᱤᱞᱳᱜ? ᱦᱮᱸ, ᱦᱮᱸ᱾ ᱛᱟᱦᱞᱮ ᱚᱱᱟ ᱞᱮᱠᱟ ᱛᱮᱫᱚ ᱵᱚᱸᱜᱟ ᱵᱩᱨᱩ ᱪᱟᱞᱟᱜ ᱚᱠᱛᱮ ᱵᱟᱦᱟ ᱦᱚᱨᱚᱜ ᱫᱚ ᱢᱟᱱᱟ ᱜᱮᱭᱟ᱾ ᱛᱚ ᱛᱟᱨᱟᱥᱤᱧ ᱵᱮᱲᱟ ᱫᱚ ᱚᱵᱚᱥᱥᱳᱭ ᱦᱚᱨᱚᱜᱟᱭ᱾ ᱚᱵᱚᱥᱥᱳᱭ ᱥᱟᱡᱟᱣ ᱠᱟᱛᱮ ᱜᱮ ᱪᱟᱞᱟᱜᱼᱟᱭ᱾ ᱥᱟᱡᱟᱣ ᱠᱟᱛᱮ ᱪᱟᱞᱟᱜᱼᱟᱭ᱾ ᱩᱱ ᱫᱚ ᱱᱟᱱᱟ ᱦᱩᱱᱟᱹᱨ ᱵᱟᱦᱟᱭ᱾ ᱛᱟᱦᱞᱮ ᱱᱚᱣᱟ ᱠᱚ ᱢᱤᱫᱴᱟᱝ ᱠᱷᱩᱵ ᱱᱤᱛᱚᱜ ᱟᱞᱳᱪᱚᱱᱟ ᱨᱮᱱᱟᱜ ᱵᱤᱥᱚᱭ ᱠᱟᱱᱟ, ᱟᱨ ᱡᱚᱛᱚ ᱦᱚᱲ ᱠᱚ ᱟᱸᱡᱚᱢ ᱢᱟ ᱟᱨ ᱠᱚ ᱟᱯᱱᱟᱨ ᱢᱟ᱾ ᱚᱱᱟ ᱵᱟᱦᱟ ᱥᱤᱸᱫᱩᱨ ᱢᱤᱫᱴᱟᱝ, ᱦᱚᱨᱚᱜ ᱵᱟᱸᱫᱮ ᱢᱤᱫᱴᱟᱝ, ᱟᱨ ᱡᱟᱦᱟᱸ ᱯᱷᱳᱴᱳ ᱠᱮᱢᱮᱨᱟ ᱢᱮᱱ ᱠᱮᱫᱟ ᱚᱱᱟ, ᱟᱨ ᱱᱚᱜᱼᱚᱭ ᱦᱟᱺᱰᱤ ᱯᱟᱹᱣᱨᱟᱹ᱾ ᱟᱵᱚ ᱫᱚ ᱥᱟᱱᱟᱢ ᱜᱮᱵᱚᱱ ᱵᱟᱰᱟᱭᱟ ᱡᱮ ᱟᱵᱚᱨᱮᱱ ᱥᱤᱨᱡᱚᱱ ᱵᱚᱸᱜᱟ, ᱟᱫᱽᱣᱟ ᱪᱟᱣᱞᱮ ᱨᱮᱱ ᱵᱚᱸᱜᱟ, ᱱᱩᱠᱩ ᱫᱚ ᱦᱟᱺᱰᱤ ᱫᱚ ᱵᱟᱠᱚ ᱪᱚᱞᱟ᱾ ᱵᱟᱝ᱾ ᱛᱟᱦᱞᱮ ᱢᱟᱜ ᱢᱚᱬᱮ ᱨᱮ ᱦᱟᱺᱰᱤ ᱵᱚᱱ ᱵᱚᱸᱜᱟᱭᱟ ᱛᱤᱨᱮ? ᱱᱟᱭᱠᱮ ᱟᱹᱜᱩ ᱠᱟᱛᱮ᱾ ᱦᱳᱭ᱾ ᱱᱟᱭᱠᱮ ᱟᱹᱜᱩ ᱠᱟᱛᱮ, ᱱᱟᱭᱠᱮ ᱵᱟᱭ ᱠᱟᱛᱮ, ᱚᱱᱛᱮ ᱨᱮ ᱞᱟᱜᱽᱬᱮ ᱠᱚ ᱮᱱᱮᱡ ᱠᱟᱱᱟ, ᱩᱱ ᱥᱚᱢᱚᱭ ᱱᱟᱭᱠᱮ ᱵᱟᱵᱟ ᱚᱱᱟ ᱟᱹᱛᱩ ᱨᱮᱱ ᱦᱟᱯᱲᱟᱢ ᱠᱚ ᱧᱩᱛᱩᱢ ᱛᱮ ᱨᱟᱱ ᱫᱟᱜ ᱮ ᱵᱚᱸᱜᱟᱭᱟ᱾ ᱦᱳᱭ᱾ ᱱᱤᱭᱟᱹ ᱫᱷᱟᱹᱨᱤᱡ ᱫᱚ ᱴᱷᱤᱠ ᱜᱮᱭᱟ᱾ ᱟᱨ ᱚᱱᱟ ᱥᱟᱛᱟᱨᱮᱡ ᱦᱟᱯᱲᱟᱢ ᱠᱚ ᱦᱟᱯᱲᱟᱢ ᱠᱚ, ᱩᱱᱠᱩ ᱥᱩᱨ ᱠᱚᱨᱮ ᱡᱟᱦᱟᱸᱭ ᱠᱚ ᱛᱟᱦᱮᱸ ᱠᱟᱱᱟ, ᱩᱱᱠᱩ ᱠᱚ ᱧᱩᱭᱟ, ᱡᱚᱛᱚ ᱦᱚᱲ ᱫᱚ ᱵᱟᱝᱟ᱾ ᱡᱚᱛᱚ ᱦᱚᱲ ᱫᱚ ᱵᱟᱝᱟ᱾ ᱟᱨ ᱡᱩᱫᱤ ᱡᱟᱦᱮᱨ ᱨᱮᱦᱚᱸ ᱦᱟᱺᱰᱤ ᱵᱚᱱ ᱤᱫᱤᱭᱟ, ᱥᱮ ᱡᱟᱦᱮᱨ ᱨᱮᱦᱚᱸ ᱦᱟᱺᱰᱤ ᱵᱚᱱ ᱧᱩᱭᱟ, ᱛᱟᱦᱚᱞᱮ ᱱᱚᱣᱟ ᱫᱚ ᱡᱟᱦᱮᱨ ᱟᱭᱳ ᱢᱟᱛᱚ ᱦᱟᱺᱰᱤ ᱜᱮ ᱵᱟᱭ ᱪᱚᱞᱟ᱾ ᱟᱨ ᱡᱟᱦᱮᱨ ᱟᱭᱳᱣᱟᱜ ᱴᱷᱟᱶ ᱜᱮ ᱦᱩᱭᱩᱜ ᱠᱟᱱᱟ ᱡᱟᱦᱮᱨ ᱫᱚ᱾ ᱦᱳᱭ᱾ ᱛᱟᱦᱚᱞᱮ ᱚᱸᱰᱮ ᱡᱩᱫᱤ ᱦᱟᱺᱰᱤ ᱵᱚᱱ ᱧᱩᱭᱟ, ᱚᱱᱟ ᱫᱚ ᱚᱠᱟ ᱞᱮᱠᱟ ᱦᱩᱭᱩᱜᱼᱟ? ᱠᱟᱛᱷᱟ ᱫᱚ ᱟᱹᱰᱤ ᱥᱟᱹᱨᱤᱭᱟᱜ ᱠᱟᱱ ᱜᱮᱭᱟ, ᱢᱮᱱᱠᱷᱟᱱ ᱡᱟᱦᱟᱸ ᱞᱮᱠᱟ ᱨᱮᱜᱮ ᱛᱚ ᱠᱟᱹᱡ ᱤᱧ ᱛᱷᱩᱛᱤᱭᱟᱜ ᱜᱮ, ᱢᱟᱱᱮ ᱱᱤᱛᱚᱜ ᱡᱟᱦᱟᱸ ᱟᱛᱳ ᱴᱚᱞᱟ ᱠᱚᱨᱮ ᱵᱚᱸᱜᱟ ᱵᱩᱨᱩ ᱠᱚ ᱡᱟᱦᱟᱸ ᱦᱩᱭᱩᱜ ᱠᱟᱱᱟ, ᱚᱸᱰᱮ ᱢᱟ ᱟᱹᱰᱤ ᱡᱟᱭᱜᱟ ᱜᱮ ᱦᱟᱺᱰᱤ ᱴᱩᱠᱩᱡ ᱦᱚᱸᱠᱚ ᱤᱫᱤᱭᱮᱫᱟ᱾ ᱟᱨ ᱵᱚᱸᱜᱟ ᱢᱩᱪᱟᱹᱫ ᱨᱮ ᱚᱠᱚᱭ ᱫᱚ ᱚᱱᱟ ᱥᱟᱭᱤᱰ ᱨᱮ, ᱚᱠᱚᱭ ᱫᱚ ᱚᱱᱟ ᱛᱟᱭᱚᱢ ᱨᱮᱠᱚ ᱪᱚᱰᱚᱨ ᱠᱟᱛᱮ ᱟᱫᱚ ᱠᱚ ᱧᱩ ᱦᱟᱹᱴᱤᱧ ᱮᱫᱟ᱾ ᱢᱤᱫ ᱵᱟᱨ ᱯᱷᱩᱲᱩᱜ ᱠᱟᱛᱮ, ᱡᱮ ᱢᱟᱱᱮ ᱡᱟᱦᱟᱸᱭ ᱠᱚᱠᱚ ᱧᱩᱭᱟ, ᱧᱩ ᱛᱮᱱ ᱠᱚ ᱡᱷᱚᱛᱚ ᱜᱮᱠᱚ ᱧᱩᱭᱮᱫᱟ᱾ ᱟᱫᱚ ᱱᱚᱜᱼᱚ ᱱᱚᱣᱟ ᱫᱚ ᱪᱤᱠᱟᱹ ᱛᱮᱵᱚᱱ ᱵᱚᱱᱫᱚᱭᱟ? ᱟᱫᱚ ᱱᱚᱣᱟ ᱢᱟ ᱦᱟᱸᱜ ᱠᱷᱟᱱ ᱟᱞᱟᱝ ᱞᱟᱝ ᱨᱚᱯᱚᱲ ᱠᱟᱱᱟ᱾ ᱱᱤᱛᱚᱜ ᱫᱚ ᱥᱳᱥᱟᱞ ᱢᱤᱰᱤᱭᱟ ᱛᱟᱞᱟᱛᱮ ᱦᱟᱸᱜ ᱠᱷᱟᱱ, ᱤᱭᱩᱴᱤᱭᱩᱵᱽ ᱢᱟᱫᱽᱫᱷᱚᱢ ᱛᱮ ᱦᱟᱸᱜ ᱠᱷᱟᱱ ᱦᱚᱲ ᱠᱚ ᱟᱸᱡᱚᱢ ᱮᱫᱟ᱾ ᱟᱫᱚ ᱱᱚᱣᱟ ᱫᱚ ᱱᱤᱱᱟᱹᱜ ᱫᱷᱟᱹᱵᱤᱡ ᱞᱟᱹᱭ ᱜᱟᱱᱚᱜ ᱞᱮᱠᱟᱧ ᱫᱤᱥᱟᱹᱭᱮᱫᱟ ᱡᱮ ᱱᱚᱣᱟ ᱛᱤᱱᱟᱹᱜ ᱡᱩᱠᱛᱤ ᱡᱩᱠᱛᱚᱜ ᱠᱟᱱᱟ᱾ ᱟᱨ ᱚᱱᱟ ᱨᱮᱱᱟᱜ ᱦᱚᱨᱟ ᱛᱚ ᱟᱞᱟᱝ ᱦᱚᱸᱞᱟᱝ ᱞᱟᱹᱭᱟ ᱦᱟᱸᱜ ᱠᱷᱟᱱ ᱞᱟᱹᱭ ᱫᱚ, ᱞᱟᱹᱭ ᱛᱟᱞᱟᱝ ᱢᱮ, ᱵᱟᱱᱟ ᱦᱚᱲ ᱛᱮᱜᱮ ᱞᱟᱝ ᱞᱟᱹᱭᱟ ᱦᱟᱸᱜ ᱠᱷᱟᱱ, ᱢᱟᱱᱮ ᱚᱠᱟ ᱞᱮᱠᱟᱛᱮ ᱚᱱᱟ ᱠᱚᱫᱚ ᱵᱚᱱᱫᱚ ᱜᱟᱱᱚᱜᱼᱟ᱾ ᱟᱫᱚ ᱡᱚᱛᱷᱟᱛᱚᱜ᱾ ᱵᱚᱱᱫᱚ ᱫᱚ ᱱᱟᱦᱟᱜ ᱱᱚᱜᱼᱚᱭ ᱵᱚᱱ ᱞᱟᱹᱭᱮᱫ ᱫᱚ ᱱᱚᱝᱠᱟ ᱛᱮᱜᱮ ᱵᱚᱱᱫᱚ ᱦᱩᱭᱩᱜᱼᱟ᱾ ᱢᱟᱱᱮ ᱡᱟᱦᱟᱸᱭ ᱠᱚᱠᱚ ᱟᱸᱡᱚᱢ ᱮᱫᱟ, ᱩᱱᱠᱩ ᱠᱚ ᱵᱤᱪᱟᱹᱨ ᱢᱟ᱾ ᱱᱚᱣᱟ ᱪᱮᱛᱟᱱ ᱨᱮ᱾ ᱱᱚᱣᱟ ᱪᱮᱛᱟᱱ ᱨᱮ᱾ ᱦᱮᱸ᱾ ᱡᱮ ᱥᱟᱹᱨᱤᱜᱮ ᱟᱵᱚ ᱫᱚᱵᱚᱱ ᱞᱟᱹᱭᱟ, ᱡᱚᱱᱢᱚ ᱨᱮ ᱦᱟᱺᱰᱤ, ᱵᱟᱯᱞᱟ ᱨᱮ ᱦᱟᱺᱰᱤ, ᱜᱚᱡ ᱜᱩᱨ ᱨᱮ ᱦᱟᱺᱰᱤ, ᱵᱚᱸᱜᱟᱜ ᱨᱮ ᱦᱟᱺᱰᱤ, ᱵᱩᱨᱩᱜ ᱨᱮ ᱦᱟᱺᱰᱤ᱾ ᱛᱚ ᱢᱮᱱᱠᱷᱟᱱ ᱵᱤᱪᱟᱹᱨ ᱠᱟᱛᱮ ᱱᱚᱣᱟ ᱫᱚ ᱟᱹᱣᱨᱤ ᱵᱚᱱ ᱧᱮᱞᱟ ᱡᱮ ᱚᱠᱚᱭ ᱚᱠᱚᱭ ᱵᱚᱸᱜᱟ ᱦᱟᱺᱰᱤ ᱠᱚ ᱧᱩᱭ ᱛᱟᱵᱚᱱᱟ᱾ ᱦᱳᱭ, ᱦᱳᱭ᱾ ᱥᱮ ᱚᱠᱚᱭ ᱚᱠᱚᱭ ᱵᱚᱸᱜᱟ ᱧᱩᱛᱩᱢ ᱛᱮ ᱦᱟᱺᱰᱤ ᱵᱚᱱ ᱪᱚᱰᱚᱨ ᱮᱫᱟ᱾ ᱟᱫᱚ ᱡᱩᱫᱤ ᱡᱟᱦᱮᱨ ᱨᱮᱱᱟᱜ ᱠᱟᱛᱷᱟ ᱞᱟᱝ ᱛᱷᱩᱛᱤ ᱠᱟᱱᱟ, ᱢᱟᱜ ᱢᱚᱬᱮ ᱨᱮᱱᱟᱜ ᱠᱟᱛᱷᱟ᱾ ᱛᱟᱦᱞᱮ ᱡᱟᱦᱮᱨ ᱨᱤᱱᱤᱡ ᱫᱚ ᱢᱟᱨᱟᱝ ᱵᱚᱸᱜᱟ ᱦᱩᱭᱩᱜ ᱠᱟᱱᱟᱭ ᱡᱟᱦᱮᱨ ᱮᱨᱟ᱾ ᱮᱠᱫᱚᱢ᱾ ᱡᱟᱦᱮᱨ ᱮᱨᱟ ᱫᱚ ᱟᱫᱣᱟ ᱪᱟᱣᱞᱮ ᱛᱮᱵᱚᱱ ᱠᱷᱚᱲᱟᱭ ᱠᱟᱱᱟ, ᱟᱫᱣᱟ ᱪᱟᱣᱞᱮ ᱦᱚᱞᱚᱝ ᱛᱮᱵᱚᱱ ᱠᱷᱚᱲᱟᱭ ᱠᱟᱱᱟ, ᱟᱫᱣᱟ ᱪᱟᱣᱞᱮ ᱵᱚᱱ ᱯᱩᱸᱡᱤᱭᱟᱭ ᱠᱟᱱᱟ, ᱟᱨ ᱥᱩᱱᱩᱢ ᱥᱤᱸᱫᱩᱨ ᱵᱚᱱ ᱴᱤᱰᱟᱹᱜ ᱟᱭ ᱠᱟᱱᱟ᱾ ᱦᱮᱸ᱾ ᱢᱟᱱᱮ ᱵᱟᱦᱟ᱾ ᱛᱟᱦᱞᱮ ᱱᱚᱣᱟ ᱢᱤᱫᱴᱟᱝ ᱢᱮᱱᱟᱜᱼᱟ ᱡᱮ ᱦᱟᱯᱲᱟᱢ ᱵᱚᱸᱜᱟ ᱠᱚᱫᱚ ᱛᱤᱠᱤ ᱪᱟᱣᱞᱮ, ᱩᱱᱠᱩ ᱫᱚ ᱥᱩᱱᱩᱢ ᱥᱤᱸᱫᱩᱨ ᱫᱚ ᱵᱟᱝ᱾ ᱵᱟᱝ᱾ ᱛᱟᱦᱞᱮ ᱱᱚᱰᱮ ᱡᱟᱦᱮᱨ ᱮᱨᱟ ᱡᱟᱦᱟᱸᱭ ᱟᱭᱳ ᱦᱚᱲ ᱵᱚᱸᱜᱟ ᱠᱟᱱᱟᱭ, ᱩᱱᱤ ᱫᱚ ᱦᱟᱺᱰᱤ ᱫᱚ ᱠᱤᱱᱛᱩ ᱵᱟᱭ ᱪᱚᱞᱟ᱾ ᱵᱟᱝ᱾ ᱚᱠᱚᱭ ᱜᱮ ᱟᱫᱣᱟ ᱪᱟᱣᱞᱮ ᱵᱚᱸᱜᱟ ᱠᱟᱱᱟ, ᱢᱟᱨᱟᱝ ᱵᱩᱨᱩ ᱵᱟᱫ ᱠᱟᱛᱮ, ᱦᱳᱭ, ᱚᱠᱚᱭ ᱦᱚᱸ ᱦᱟᱺᱰᱤ ᱵᱟᱠᱚ ᱪᱚᱞᱟ᱾ ᱵᱟᱝ᱾ ᱛᱟᱦᱞᱮ ᱚᱸᱰᱮ ᱚᱱᱟ ᱡᱟᱦᱮᱨ ᱡᱟᱭᱜᱟ ᱨᱮ ᱦᱟᱺᱰᱤ ᱫᱚ ᱪᱮᱫᱟᱜ ᱵᱚᱱ ᱪᱚᱞᱟ? ᱟᱨ ᱮᱴᱟᱜ ᱠᱚᱨᱮ ᱵᱚᱱ ᱵᱟᱰᱟᱭ ᱜᱮᱭᱟ ᱡᱮ ᱟᱵᱚ ᱫᱚ ᱵᱚᱸᱜᱟ ᱵᱩᱨᱩ ᱢᱩᱪᱟᱹᱫ ᱠᱟᱛᱮ ᱜᱮ ᱦᱟᱺᱰᱤ ᱫᱚᱵᱚᱱ ᱪᱚᱰᱚᱨᱟ ᱵᱚᱸᱜᱟ ᱵᱩᱨᱩ, ᱦᱟᱯᱲᱟᱢ ᱠᱚ ᱧᱩᱛᱩᱢ ᱛᱮ᱾ ᱦᱳᱭ᱾ ᱱᱮᱜᱼᱮ ᱱᱤᱭᱟᱹ ᱢᱤᱫᱴᱟᱝ ᱠᱟᱛᱷᱟ᱾ ᱦᱳᱭ᱾ ᱛᱟᱦᱞᱮ ᱡᱟᱦᱮᱨ ᱨᱤᱱᱤᱡ ᱢᱟᱨᱟᱝ ᱵᱚᱸᱜᱟ ᱦᱩᱭᱩᱜ ᱠᱟᱱᱟ ᱡᱟᱦᱮᱨ ᱮᱨᱟ, ᱡᱟᱦᱟᱸᱭ ᱫᱚ ᱛᱤᱥ ᱨᱮᱦᱚᱸ ᱡᱟᱦᱮᱨ ᱮᱨᱟ ᱧᱩᱛᱩᱢ ᱛᱮ ᱦᱟᱺᱰᱤ ᱫᱚ ᱵᱟᱵᱚᱱ ᱪᱚᱰᱚᱨᱟ᱾ ᱵᱟᱝ᱾ ᱛᱟᱦᱞᱮ ᱡᱟᱦᱮᱨ ᱮᱨᱟ ᱧᱩᱛᱩᱢ ᱛᱮ ᱦᱟᱺᱰᱤ ᱵᱟᱵᱚᱱ ᱪᱚᱰᱚᱨ ᱠᱷᱟᱱ, ᱡᱟᱦᱮᱨ ᱮᱨᱟ ᱡᱟᱦᱟᱸ ᱛᱟᱭ ᱚᱲᱟᱜ, ᱡᱟᱦᱟᱸ ᱛᱟᱭ ᱡᱟᱭᱜᱟ, ᱚᱸᱰᱮ ᱫᱚ ᱦᱟᱯᱲᱟᱢ ᱠᱚ ᱪᱮᱫᱟᱜ ᱵᱚᱱ ᱮᱢᱟ ᱠᱚᱣᱟ? ᱵᱟᱵᱚᱱ ᱮᱢᱟ ᱠᱚᱣᱟ᱾ ᱚᱸᱰᱮ ᱵᱟᱵᱚᱱ ᱮᱢᱟ ᱠᱚᱣᱟ᱾ ᱦᱟᱯᱲᱟᱢ ᱠᱚᱣᱟᱜ ᱡᱟᱭᱜᱟ ᱨᱮ ᱦᱟᱯᱲᱟᱢ ᱠᱚ ᱮᱢᱟ ᱠᱚᱣᱟ᱾ ᱱᱮᱜᱼᱮ ᱱᱤᱭᱟᱹ ᱠᱟᱛᱷᱟ ᱵᱩᱡᱷᱟᱹᱣ ᱞᱮᱠᱷᱟᱱ ᱜᱮᱛᱚ ᱦᱩᱭᱩᱜᱼᱟ᱾ ᱦᱳᱭ᱾ ᱟᱫᱚ ᱚᱱᱟᱜᱮ, ᱢᱟᱱᱮ, ᱠᱟᱛᱷᱟ ᱛᱮᱫ ᱫᱚ ᱟᱹᱰᱤ ᱡᱚᱛᱷᱟᱛᱟᱜ ᱮᱢ ᱞᱟᱹᱭ ᱟᱠᱟᱫ ᱛᱟᱞᱟᱝᱟ, ᱞᱟᱹᱭ ᱟᱠᱟᱫ ᱛᱟᱵᱚᱱᱟ, ᱡᱟᱦᱟᱸ ᱫᱚ, ᱢᱟᱱᱮ, ᱚᱨᱤᱡᱤᱱᱟᱞ ᱡᱟᱦᱟᱸ ᱵᱚᱸᱜᱟ ᱵᱩᱨᱩ ᱥᱮᱵᱟ ᱨᱮᱱᱟᱜ ᱦᱚᱨᱟ ᱛᱮᱫ ᱟᱨᱠᱤ᱾ ᱡᱮ ᱵᱚᱸᱜᱟ, ᱟᱵᱚ ᱫᱚ ᱚᱸᱰᱮ ᱫᱚ ᱦᱟᱺᱰᱤ ᱫᱚ ᱵᱟᱵᱚᱱ ᱪᱚᱞ ᱞᱮᱠᱷᱟᱱ ᱜᱮ ᱱᱟᱯᱟᱭᱟ᱾ ᱟᱪᱪᱷᱟ, ᱱᱚᱣᱟ ᱠᱤ ᱠᱩᱠᱞᱤᱧ ᱫᱚᱦᱚᱭᱮᱫ ᱛᱟᱞᱟᱝᱟ, ᱟᱢ ᱡᱩᱫᱤ ᱜᱩᱨᱩ ᱵᱟᱵᱟ ᱞᱮᱠᱟᱛᱮ ᱠᱷᱟᱱ ᱫᱤᱥᱚᱢ ᱜᱚᱴᱟᱢ ᱫᱟᱬᱟᱱ ᱠᱟᱱ ᱛᱟᱵᱚᱱᱟ, ᱟᱨ ᱜᱚᱴᱟ ᱡᱟᱦᱮᱨ ᱜᱮᱢ ᱪᱟᱞᱟᱣ ᱟᱠᱟᱱᱟ, ᱡᱟᱦᱟᱸ ᱨᱮ ᱡᱩᱫᱤᱢ ᱠᱩᱞᱤ ᱵᱟᱹᱲᱤᱡ ᱠᱮᱫ ᱠᱚᱣᱟ ᱥᱮᱢ ᱵᱟᱰᱟᱭ ᱠᱷᱟᱱ, ᱡᱮ ᱚᱱᱟ ᱚᱠᱟ ᱞᱮᱠᱟᱨᱮ ᱚᱱᱟ ᱫᱚ ᱥᱚᱲᱚ ᱵᱚᱞᱚᱭᱮᱱᱟ, ᱚᱱᱮ ᱡᱮ ᱡᱟᱦᱮᱨ ᱠᱚ ᱤᱫᱤ ᱠᱮᱫ ᱫᱚ ᱦᱟᱺᱰᱤ ᱴᱩᱠᱩᱡ, ᱱᱚᱣᱟ ᱚᱠᱟ ᱞᱮᱠᱟ ᱨᱮᱠᱚ ᱤᱫᱤ ᱠᱮᱫᱟ? ᱛᱤᱥ ᱠᱷᱚᱱ ᱞᱟᱦᱟ ᱟᱫᱚ ᱱᱚᱣᱟ ᱫᱚ ᱦᱟᱸᱜ ᱠᱩᱞᱤ ᱫᱚ ᱦᱩᱭ ᱟᱠᱟᱱ ᱜᱮᱭᱟ, ᱡᱚᱛᱚ ᱠᱚ ᱞᱟᱹᱭᱟ ᱡᱮ ᱯᱟᱹᱦᱤᱞ ᱠᱷᱚᱱ ᱜᱮᱞᱮ ᱧᱮᱞ ᱟᱠᱟᱫᱟ᱾ ᱦᱳᱭ, ᱤᱱᱟᱹᱜ ᱫᱷᱟᱹᱵᱤᱡ᱾ ᱦᱮᱸ, ᱤᱱᱟᱹᱜ ᱫᱷᱟᱹᱵᱤᱡ ᱠᱚ ᱞᱟᱹᱭ ᱮᱫᱟ᱾ ᱟᱪᱪᱷᱟ᱾ ᱟᱫᱚ ᱚᱱᱟ ᱫᱚ ᱱᱟᱦᱟᱜ, ᱟᱵᱚ ᱢᱟ ᱚᱱᱮ ᱵᱚᱱ ᱞᱟᱹᱭᱮᱫ ᱛᱚ, ᱱᱟᱞᱦᱟ ᱛᱩᱢᱟᱹᱞ ᱡᱚᱝ ᱦᱚᱲ ᱠᱟᱱᱟ ᱵᱚᱱ᱾ ᱦᱮᱸ᱾ ᱱᱚᱣᱟ ᱫᱷᱚᱨᱚᱢ ᱠᱚᱨᱚᱢ ᱤᱫᱤ ᱠᱟᱛᱮ ᱚᱱᱠᱟ ᱫᱚ ᱱᱟᱦᱟᱜ ᱪᱚᱨᱪᱟ ᱫᱚ ᱵᱟᱝ ᱦᱩᱭ ᱟᱠᱟᱱᱟ᱾ ᱦᱮᱸ, ᱦᱮᱸ᱾ ᱛᱟᱦᱞᱮ ᱦᱮᱸ, ᱦᱟᱺᱰᱤ ᱫᱚᱠᱚ ᱵᱚᱸᱜᱟᱭᱟ᱾ ᱦᱮᱸ᱾ ᱵᱚᱸᱜᱟ ᱡᱮ ᱵᱷᱮᱫ ᱢᱮᱱᱟᱜᱼᱟ, ᱚᱱᱟ ᱫᱚ ᱵᱟᱵᱚᱱ ᱴᱷᱤᱠᱟᱹ ᱠᱟᱫᱟ᱾ ᱵᱟᱝ᱾ ᱵᱚᱸᱜᱟ ᱡᱮ ᱵᱷᱟᱜᱽ ᱢᱮᱱᱟᱜᱼᱟ, ᱦᱮᱸ, ᱥᱤᱨᱡᱚᱱ ᱵᱚᱸᱜᱟ ᱟᱨ ᱦᱟᱯᱲᱟᱢ ᱵᱚᱸᱜᱟ, ᱟᱫᱣᱟ ᱪᱟᱣᱞᱮ ᱵᱚᱸᱜᱟ ᱟᱨ ᱛᱤᱠᱤ ᱪᱟᱣᱞᱮ ᱵᱚᱸᱜᱟ, ᱥᱩᱱᱩᱢ ᱥᱤᱸᱫᱩᱨ ᱵᱚᱸᱜᱟ ᱟᱨ ᱵᱟᱝ ᱥᱩᱱᱩᱢ ᱥᱤᱸᱫᱩᱨ ᱵᱚᱸᱜᱟ, ᱚᱱᱟ ᱛᱚ ᱵᱟᱵᱚᱱ ᱵᱤᱪᱟᱹᱨ ᱠᱟᱫᱟ᱾ ᱵᱟᱝ᱾ ᱵᱚᱸᱜᱟᱜ ᱠᱟᱱᱟ ᱵᱚᱱ, ᱦᱟᱺᱰᱤ ᱠᱚ ᱵᱚᱸᱜᱟᱭᱟ, ᱤᱫᱤ ᱠᱟᱫᱟ ᱵᱚᱱ᱾ ᱦᱮᱸ᱾ ᱱᱚᱝᱠᱟ ᱛᱮᱜᱮ ᱥᱚᱲᱚ ᱵᱚᱞᱚ ᱟᱠᱟᱱᱟ᱾ ᱟᱪᱪᱷᱟ, ᱟᱫᱚ ᱱᱚᱰᱮ ᱱᱩᱱᱟᱹᱜ ᱫᱷᱟᱹᱨᱤᱡ ᱦᱩᱭ ᱟᱠᱟᱱᱟ, ᱠᱤᱪᱷᱩ ᱠᱤᱪᱷᱩ ᱡᱟᱭᱜᱟ ᱧᱮᱞ ᱦᱩᱭ ᱟᱠᱟᱱᱟ ᱡᱮ ᱮᱠᱫᱚᱢ ᱚᱱᱟ ᱠᱷᱚᱲ ᱨᱮᱦᱚᱸ ᱠᱚ ᱪᱚᱰᱚᱨ ᱟᱠᱟᱫᱟ᱾ ᱡᱟᱦᱟᱸ ᱫᱚ ᱮᱠᱫᱚᱢ ᱜᱮ ᱵᱟᱹᱲᱤᱡᱟᱜ ᱠᱟᱱᱟ᱾ ᱟᱹᱰᱤ ᱡᱟᱭᱜᱟ ᱨᱮ ᱧᱮᱞᱚᱜᱼᱟ, ᱵᱚᱸᱜᱟ ᱵᱩᱨᱩ ᱛᱟᱭᱚᱢ ᱵᱚᱦᱚᱜ ᱠᱚ ᱩᱴᱷᱟᱹᱣ ᱠᱮᱫᱟ, ᱤᱱᱟᱹ ᱯᱚᱨᱮ ᱢᱤᱫ ᱫᱷᱟᱨᱮ ᱥᱮᱫ ᱨᱮᱠᱚ ᱪᱚᱰᱚᱨ ᱠᱟᱫᱟ᱾ ᱛᱚ ᱠᱷᱩᱵ ᱠᱚᱢ, ᱞᱮᱠᱷᱟ ᱡᱚᱠᱷᱟ ᱟᱹᱰᱤ ᱠᱚᱢᱟ, ᱛᱚ ᱢᱤᱫ ᱵᱟᱨ ᱫᱚ ᱚᱱᱠᱟ ᱧᱮᱞ ᱦᱚᱸ ᱧᱮᱞ ᱟᱠᱟᱱᱟ᱾ ᱡᱟᱦᱟᱸ ᱫᱚ ᱟᱫᱚ ᱱᱚᱰᱮ ᱢᱤᱫᱴᱮᱱ ᱡᱤᱱᱤᱥ ᱤᱧ ᱧᱮᱞ ᱠᱟᱜᱼᱟ, ᱚᱱᱟ ᱛᱤᱱᱟᱹᱜ ᱡᱩᱠᱛᱤ ᱡᱩᱠᱛᱚ ᱛᱟᱠᱚ ᱟᱨᱠᱤ, ᱢᱟᱱᱮ ᱟᱵᱚ ᱛᱚ ᱦᱟᱸᱜ ᱠᱷᱟᱱ ᱢᱟᱨᱟᱝ ᱵᱩᱨᱩ, ᱡᱟᱦᱮᱨ ᱟᱭᱳ, ᱡᱟᱦᱮᱨ ᱟᱭᱳ, ᱢᱟᱨᱟᱝ ᱵᱩᱨᱩ ᱟᱨ ᱢᱚᱬᱮ ᱠᱚ ᱛᱩᱨᱩᱭ ᱠᱚ, ᱱᱚᱣᱟ ᱫᱚ ᱥᱴᱮᱱᱰᱟᱨᱰ ᱠᱷᱚᱸᱰ ᱠᱟᱱ ᱛᱟᱵᱚᱱᱟ᱾ ᱥᱟᱶᱛᱮ ᱱᱤᱛᱚᱜ ᱠᱤᱪᱷᱩ ᱠᱤᱪᱷᱩ ᱧᱮᱞᱚᱜ ᱠᱟᱱᱟ, ᱵᱟᱝᱢᱟ ᱦᱟᱸᱜ ᱠᱷᱟᱱ ᱟᱸᱡᱚᱢ ᱵᱟᱲᱟᱭᱮᱫᱟᱹᱧ ᱥᱮ ᱧᱮᱞ ᱮᱫᱟ ᱤᱭᱩᱴᱩᱵᱽ ᱠᱚᱨᱮ ᱦᱚᱸ, ᱡᱮ ᱫᱷᱚᱨᱚᱢ ᱦᱚᱸᱠᱚ ᱥᱟᱶᱛᱮ ᱠᱟᱫᱮᱭᱟ᱾ ᱤᱱᱟᱹ ᱵᱟᱫ ᱛᱮ ᱱᱚᱰᱮ ᱚᱱᱟ ᱡᱟᱦᱟᱸ ᱯᱮᱭᱟ ᱥᱴᱮᱱᱰᱟᱨᱰ, ᱩᱱᱠᱩ ᱯᱮᱭᱟ ᱫᱟᱲᱮ, 16 ᱟᱱᱟ ᱨᱮᱱ ᱡᱟᱦᱟᱸᱭ ᱜᱟᱶᱞᱟ, ᱢᱚᱬᱮ ᱵᱟᱵᱟ ᱨᱮᱱ ᱥᱤᱢ ᱠᱚ, ᱩᱱᱠᱩ ᱠᱤᱱᱛᱩ ᱟᱞᱟᱫᱟ ᱨᱮ ᱢᱤᱫᱴᱮᱱ ᱢᱟᱱᱮ ᱯᱟᱴᱟ ᱜᱟᱱᱰᱩ ᱠᱷᱚᱸᱰ ᱠᱚ ᱵᱮᱱᱟᱣ ᱮᱫᱟ᱾ ᱢᱚᱬᱮ ᱜᱚᱴᱟᱝ ᱜᱟᱱ, ᱚᱸᱰᱮ ᱜᱮ ᱠᱤᱱᱛᱩ ᱜᱟᱶᱞᱟ ᱨᱮᱱ ᱥᱤᱢ ᱠᱚᱫᱚ ᱡᱷᱚᱛᱚ ᱠᱚ ᱟᱹᱛᱤᱧᱮᱫ ᱠᱚᱣᱟ, ᱯᱩᱸᱡᱤ ᱠᱚ ᱮᱢᱟ ᱠᱚ ᱠᱟᱱᱟ᱾ ᱟᱨ ᱚᱸᱰᱮ ᱫᱚ ᱩᱱᱠᱩ ᱴᱷᱮᱱ ᱫᱚ ᱱᱚᱣᱟ ᱜᱮ ᱵᱟᱰᱟᱭ ᱠᱟᱱᱟ ᱡᱮ ᱩᱱᱠᱩ ᱫᱚ ᱦᱟᱯᱲᱟᱢ ᱠᱚ ᱡᱟᱦᱟᱸᱭ ᱰᱤ ᱰᱤᱲᱟ ᱡᱟᱦᱟᱸ ᱠᱚ ᱛᱮᱸᱜᱮᱱ ᱟᱠᱟᱫ ᱫᱚ ᱚᱱᱟ ᱟᱛᱳ, ᱡᱟᱦᱟᱸ ᱛᱤᱱᱟᱹᱜ ᱯᱤᱲᱦᱤ ᱪᱟᱞᱟᱣ ᱦᱮᱡ ᱟᱠᱟᱱ ᱫᱚ, ᱩᱱᱠᱩ ᱡᱟᱦᱟᱸᱭ ᱠᱚ ᱵᱚᱸᱜᱟ ᱛᱟᱞᱟ ᱟᱠᱟᱱ, ᱩᱱᱠᱩ ᱜᱮ ᱪᱮᱛᱟ ᱩᱱᱠᱩ ᱫᱚᱠᱚ ᱧᱟᱢᱮᱫ ᱠᱚᱣᱟ ᱦᱟᱸᱜ ᱠᱷᱟᱱ ᱚᱱᱟ, ᱚᱸᱰᱮ ᱩᱱᱠᱩ 16 ᱟᱱᱟ ᱤᱭᱟᱹ ᱠᱚᱫᱚ᱾ ᱟᱨ ᱚᱸᱰᱮ ᱜᱮ ᱚᱱᱟ ᱦᱟᱺᱰᱤ ᱫᱚᱠᱚ ᱪᱚᱰᱚᱨ ᱮᱫᱟ᱾ ᱟᱫᱚ ᱱᱚᱣᱟ ᱛᱤᱱᱟᱹᱜ ᱡᱩᱠᱛᱤ ᱡᱩᱠᱛᱚᱜ ᱠᱟᱱ ᱛᱟᱵᱚᱱᱟ? ᱵᱟᱝᱟ, ᱚᱱᱟ ᱯᱟᱴᱟ ᱜᱟᱱᱰᱚ ᱠᱷᱚᱸᱰ ᱴᱷᱮᱱ ᱦᱚᱸ ᱦᱟᱺᱰᱤ ᱪᱚᱰᱚᱨ ᱫᱚ ᱵᱟᱝ ᱴᱷᱤᱠᱟ᱾ ᱵᱟᱝ ᱴᱷᱤᱠᱟ᱾ ᱵᱟᱝ ᱴᱷᱤᱠᱟ᱾ ᱪᱮᱫᱟᱜ ᱵᱟᱝ ᱴᱷᱤᱠᱟ? ᱱᱚᱰᱮ ᱦᱟᱸᱜ ᱡᱟᱦᱟᱸ ᱫᱷᱚᱨᱚᱢ ᱨᱮᱱᱟᱜ ᱠᱟᱛᱷᱟᱢ ᱢᱮᱱ ᱠᱮᱫᱟ, ᱟᱹᱰᱤ ᱢᱟᱨᱟᱝ ᱱᱚᱰᱮ ᱢᱟᱱᱮ ᱜᱷᱤᱨ ᱜᱷᱤᱨᱤ ᱢᱮᱱᱟᱜᱼᱟ᱾ ᱦᱮᱸ, ᱦᱮᱸ᱾ ᱪᱮᱫ ᱞᱮᱠᱟ ᱜᱷᱤᱨ ᱜᱷᱤᱨᱤ? ᱟᱵᱚ ᱡᱟᱦᱟᱸ ᱡᱟᱦᱮᱨ ᱟᱭᱳ, ᱢᱟᱨᱟᱝ ᱵᱩᱨᱩ ᱥᱟᱶᱛᱮ ᱢᱚᱬᱮ ᱠᱚ ᱱᱚᱣᱟ ᱠᱟᱱᱟ, ᱩᱱᱤ ᱡᱟᱦᱟᱸ ᱢᱚᱬᱮ ᱠᱚ ᱛᱩᱨᱩᱭ ᱠᱚᱵᱚᱱ ᱞᱟᱹᱭᱮᱫ ᱠᱚᱣᱟ, ᱩᱱᱠᱩ ᱵᱚᱱ ᱞᱟᱹᱭᱮᱫ ᱠᱚᱣᱟ, ᱩᱱᱠᱩ ᱫᱚ ᱠᱤᱱᱛᱩ ᱯᱟᱴᱟ ᱜᱟᱱᱰᱚ ᱨᱮᱱ ᱵᱚᱸᱜᱟ ᱠᱟᱱ ᱜᱮᱭᱟ ᱠᱚ᱾ ᱦᱳᱭ᱾ ᱯᱟᱴᱟ ᱜᱟᱱᱰᱚ ᱨᱮᱱ᱾ ᱦᱳᱭ᱾ ᱟᱨ ᱡᱟᱦᱟᱸ ᱡᱟᱦᱮᱨ ᱟᱭᱳ, ᱢᱟᱨᱟᱝ ᱵᱩᱨᱩ, ᱯᱟᱱᱛᱮ ᱨᱮ ᱡᱟᱦᱟᱸᱭ ᱜᱩᱞᱟᱹᱴ ᱦᱚᱲ ᱡᱟᱦᱟᱸᱭ ᱟᱨᱟᱜ ᱥᱟᱺᱰᱤ ᱵᱩᱥᱟᱹᱜ, ᱦᱮᱸ, ᱦᱮᱸ᱾ ᱚᱱᱟ ᱫᱚ ᱮᱠᱪᱩᱭᱮᱞᱤ ᱫᱷᱚᱨᱚᱢᱟᱜ ᱠᱟᱱ ᱜᱮᱭᱟ᱾ ᱦᱮᱸ᱾ ᱩᱱᱤ ᱫᱷᱚᱨᱚᱢ ᱠᱟᱱ ᱜᱮᱭᱟᱭ᱾ ᱛᱚ ᱫᱷᱚᱨᱚᱢ ᱫᱚ ᱱᱤᱭᱟᱹ ᱠᱟᱨᱚᱱ ᱛᱮᱜᱮ ᱵᱟᱵᱚᱱ ᱮᱢᱟᱭ ᱠᱟᱱᱟ ᱥᱮ ᱵᱟᱭ ᱦᱤᱡᱩᱜ ᱠᱟᱱᱟ᱾ ᱫᱷᱚᱨᱚᱢ ᱫᱚ ᱮᱠᱫᱚᱢ ᱴᱷᱟᱹᱠᱩᱨ ᱥᱩᱨ ᱨᱤᱱᱤᱡ ᱠᱟᱱᱟᱭ᱾ ᱢᱟᱱᱮ ᱩᱱᱟᱹᱜ ᱩᱱᱤ ᱫᱚ, ᱫᱷᱚᱨᱚᱢ ᱫᱚ ᱚᱱᱠᱟᱱ, ᱢᱟᱱᱮ ᱪᱮᱫ ᱤᱧ ᱞᱟᱹᱭᱟ, ᱵᱟᱝᱞᱟ ᱠᱟᱛᱷᱟ ᱛᱤᱧ ᱞᱟᱹᱭᱟ ᱯᱚᱵᱤᱛᱨᱚ᱾ ᱩᱱᱟᱹᱜ ᱥᱟᱨᱪᱟᱱᱤᱥᱴ ᱠᱟᱱᱟᱭ, ᱥᱚᱪᱚᱨᱟᱪᱚᱨ ᱚᱱᱟᱛᱮ ᱢᱟᱹᱱᱢᱤ ᱴᱷᱮᱱ ᱥᱮᱵᱟ ᱫᱚ ᱵᱟᱭ ᱦᱟᱛᱟᱣᱟ᱾ ᱛᱚ ᱢᱮᱱᱠᱷᱟᱱ ᱢᱚᱬᱮ ᱠᱚ ᱛᱩᱨᱩᱭ ᱠᱚ ᱛᱟᱞᱟᱛᱮ ᱦᱟᱛᱟᱣᱟᱭ᱾ ᱦᱟᱛᱟᱣ ᱫᱚᱭ ᱦᱟᱛᱟᱣᱮᱫ ᱛᱟᱵᱚᱱᱟ, ᱟᱯᱟᱞᱦᱮᱫ ᱛᱮ ᱦᱟᱛᱟᱣᱟᱭ ᱢᱚᱬᱮ ᱠᱚ ᱛᱩᱨᱩᱭ ᱠᱚ ᱛᱟᱞᱟᱛᱮ᱾ ᱛᱟᱦᱚᱞᱮ ᱱᱚᱰᱮ ᱧᱮᱞ ᱢᱮ, ᱟᱨᱟᱜ ᱥᱟᱺᱰᱤ ᱵᱚᱱ ᱵᱚᱸᱜᱟᱭᱮ ᱠᱟᱱᱟ, ᱢᱚᱬᱮ ᱠᱚ ᱛᱩᱨᱩᱭ ᱠᱚ ᱧᱩᱛᱩᱢ ᱛᱮ᱾ ᱟᱨ ᱱᱟᱰᱮ ᱵᱚᱱ ᱧᱮᱞ ᱞᱟᱹᱭᱫᱟ ᱯᱟᱴᱟᱜᱟᱹᱰᱤ ᱠᱚᱨᱮ ᱚᱸᱰᱮ ᱢᱚᱬᱮ ᱠᱚ ᱛᱩᱨᱩᱭ ᱠᱚ᱾ ᱛᱟᱦᱞᱮ ᱰᱚᱵᱚᱞᱚᱜ ᱠᱟᱱᱟ᱾ ᱰᱚᱵᱚᱞ ᱫᱚ ᱵᱟᱝ ᱦᱩᱭᱩᱜᱼᱟ, ᱚᱸᱰᱮ ᱫᱚ ᱵᱟᱭ ᱦᱟᱛᱟᱣ ᱮᱫᱟ, ᱱᱩᱠᱩ ᱠᱚ ᱦᱟᱛᱟᱣ ᱮᱫᱟ᱾ ᱪᱮᱫᱟᱜ? ᱚᱱᱟ ᱯᱨᱚᱢᱟᱱ ᱦᱚᱸ ᱦᱟᱯᱲᱟᱢ ᱠᱚ ᱫᱚᱦᱚ ᱦᱚᱴᱚ ᱠᱟᱫᱟ᱾ ᱦᱮᱸ᱾ ᱡᱩᱫᱤ ᱱᱩᱠᱩ ᱯᱮ ᱵᱚᱭᱦᱟ ᱠᱟᱱᱟ ᱠᱚ, ᱡᱟᱦᱮᱨ ᱟᱭᱳ, ᱢᱟᱨᱟᱝ ᱵᱩᱨᱩ ᱟᱨ ᱫᱷᱚᱨᱚᱢ, ᱛᱟᱦᱞᱮ ᱵᱟᱦᱟ ᱢᱟᱜ ᱢᱚᱬᱮ ᱥᱮᱨᱮᱧ ᱨᱮ ᱫᱷᱚᱨᱚᱢᱟᱜ ᱧᱩᱛᱩᱢ ᱪᱮᱫᱟᱜ ᱵᱟᱹᱱᱩᱜᱼᱟ? ᱵᱟᱹᱱᱩᱜᱼᱟ᱾ ᱚᱠᱟ ᱴᱷᱮᱱ ᱫᱷᱚᱨᱚᱢᱟᱜ ᱧᱩᱛᱩᱢ ᱵᱟᱹᱱᱩᱜᱼᱟ? ᱵᱟᱹᱱᱩᱜᱼᱟ᱾ ᱠᱟᱨᱚᱱ ᱚᱸᱰᱮ ᱫᱚ ᱵᱟᱠᱚ ᱦᱚᱦᱚᱣᱟᱭᱟ ᱫᱷᱚᱨᱚᱢ ᱫᱚ᱾ ᱩᱱᱤ ᱫᱚ ᱚᱸᱰᱮ ᱫᱚ ᱵᱟᱭ ᱥᱩᱨᱩᱜᱼᱟ᱾ ᱛᱚ ᱢᱮᱱᱠᱷᱟᱱ ᱫᱷᱚᱨᱚᱢᱤᱡ ᱡᱮ ᱟᱨᱟᱜ ᱥᱟᱺᱰᱤ ᱠᱟᱱᱟᱭ, ᱥᱮ ᱫᱷᱚᱨᱚᱢᱤᱡ ᱡᱮ ᱜᱚᱞᱟ ᱵᱚᱫᱟ ᱠᱟᱱᱟᱭ, ᱚᱱᱟ ᱨᱮᱱᱟᱜ ᱯᱨᱚᱢᱟᱱ ᱫᱚ ᱡᱚᱠᱷᱚᱱ ᱦᱟᱯᱲᱟ ᱦᱟᱯᱲᱟ ᱢᱟᱱᱮ ᱫᱳᱥ ᱠᱚ ᱦᱩᱭᱩᱜᱼᱟ, ᱜᱷᱟᱹᱴ ᱠᱚ ᱦᱩᱭᱩᱜᱼᱟ, ᱵᱤᱯᱚᱫ ᱠᱚ ᱦᱩᱭᱩᱜᱼᱟ, ᱡᱮᱢᱚᱱ ᱦᱚᱭᱛᱳ ᱵᱟᱦᱟ ᱧᱟᱛᱮ ᱵᱚᱠᱚᱛ ᱵᱟᱹᱦᱩᱭ ᱡᱚᱴᱮᱫ ᱠᱮᱫᱮᱭᱟ, ᱥᱮ ᱟᱡᱷᱱᱟᱨ ᱛᱮᱫ ᱵᱚᱠᱚᱛ ᱠᱩᱲᱤ ᱡᱟᱶᱟᱭ ᱡᱚᱴᱮᱫ ᱠᱮᱫᱮᱭᱟ᱾ ᱚᱱᱠᱟᱱ ᱠᱷᱮᱛᱨᱮ ᱫᱚ ᱫᱷᱚᱨᱚᱢ ᱵᱚᱱ ᱮᱢᱟᱭ ᱠᱟᱱᱟ ᱠᱩᱞᱦᱤ ᱢᱩᱪᱟᱹᱫ ᱫᱚ ᱵᱟᱹᱴᱤ ᱨᱮ ᱜᱚᱞᱟ ᱵᱚᱫᱟ ᱵᱚᱸᱜᱟ ᱠᱟᱛᱮ᱾ ᱟᱫᱚ ᱚᱱᱮ ᱚᱱᱟ ᱛᱮᱜᱮ ᱚᱱᱟ ᱠᱤᱪᱷᱩ ᱠᱤᱪᱷᱩ ᱡᱟᱭᱜᱟ ᱱᱚᱝᱠᱟ ᱜᱩᱞᱟᱹᱴ ᱠᱷᱚᱱ ᱡᱟᱦᱟᱸ ᱚᱱᱟ ᱨᱮᱜᱮ ᱚᱱᱟ ᱯᱟᱴᱟ ᱜᱟᱸᱰᱳ ᱠᱚᱨᱮ ᱠᱚ ᱡᱚᱭᱮᱱᱟ ᱟᱹᱰᱤ ᱡᱟᱭᱜᱟ ᱨᱮ᱾ ᱟᱪᱪᱷᱟ, ᱛᱟᱨ ᱢᱟᱱᱮ ᱵᱮᱫᱷᱚᱨᱚᱢ ᱡᱤᱱᱤᱥ ᱢᱟᱱᱮ ᱫᱷᱚᱨᱚᱢ ᱟᱣᱛᱟ ᱨᱮ ᱟᱹᱜᱩ ᱞᱟᱹᱜᱤᱫ ᱛᱮ ᱩᱱᱤ ᱩᱱ ᱫᱚ ᱦᱤᱡᱩᱜᱼᱟᱭ᱾ ᱩᱱ ᱫᱚ ᱦᱤᱡᱩᱜᱼᱟᱭ ᱟᱨ ᱩᱱ ᱫᱚᱭ ᱦᱟᱛᱟᱝᱟ᱾ ᱩᱱ ᱫᱚᱭ ᱦᱟᱛᱟᱝᱟ, ᱩᱱ ᱫᱚ ᱟᱡ ᱥᱚᱨᱟᱥᱚᱨᱤ ᱟᱡ ᱧᱩᱛᱩᱢ ᱠᱟᱛᱮ ᱵᱚᱱ ᱮᱢᱟᱭᱟ᱾ ᱟᱡ ᱟᱫᱚ ᱛᱟᱦᱞᱮ ᱱᱚᱰᱮ ᱫᱚ ᱵᱩᱡᱷᱟᱹᱜ ᱠᱟᱱᱟ ᱱᱚᱣᱟ, ᱚᱱᱟ ᱵᱤᱱᱛᱤ ᱨᱮᱱᱟᱜ ᱠᱟᱛᱷᱟ ᱜᱮ ᱦᱤᱡᱩᱜ ᱠᱟᱱᱟ᱾ ᱡᱚᱠᱷᱚᱡ ᱢᱟᱱᱮ ᱢᱟᱹᱱᱢᱤ ᱡᱚᱠᱷᱚᱡ ᱢᱟᱱᱮ ᱯᱟᱯ ᱠᱤᱱ ᱠᱟᱹᱢᱤ ᱠᱮᱜᱼᱟ ᱯᱤᱞᱪᱩ ᱦᱟᱲᱟᱢ ᱯᱤᱞᱪᱩ ᱵᱩᱰᱷᱤ, ᱚᱱᱮ ᱡᱮ ᱥᱮᱸᱜᱮᱞ ᱫᱟᱜ ᱡᱟᱦᱟᱸᱭ ᱡᱟᱹᱲᱤ ᱞᱮᱫ ᱛᱟᱦᱮᱸᱫ, ᱚᱱᱟ ᱠᱷᱟᱹᱛᱤᱨ ᱜᱮᱛᱚ ᱩᱱᱤ ᱫᱚ ᱢᱟᱱᱮ ᱯᱟᱯ ᱠᱷᱟᱹᱛᱤᱨ ᱜᱮᱛᱚ ᱥᱮᱸᱜᱮᱞ ᱫᱟᱜ ᱫᱚᱭ ᱡᱟᱹᱲᱤ ᱞᱮᱫᱟ᱾ ᱦᱮᱸ᱾ ᱢᱮᱱᱠᱷᱟᱱ ᱡᱩᱫᱤ ᱚᱱᱟᱭ ᱟᱡᱟᱜ ᱨᱤᱦᱤᱴ ᱮ ᱫᱚᱦᱚ ᱠᱮᱛᱟᱭᱟ, ᱛᱟᱦᱞᱮ ᱦᱚᱭᱛᱳ ᱢᱟᱹᱱᱢᱤᱭᱟᱜ ᱵᱟᱹᱰ ᱩᱱᱟᱹᱜ ᱵᱟᱝ ᱦᱩᱭ ᱠᱚᱜᱼᱟ᱾ ᱦᱮᱸ᱾ ᱚᱱᱟ ᱠᱷᱚᱱᱟᱜ ᱴᱷᱟᱹᱠᱩᱨ ᱴᱷᱟᱹᱠᱨᱟᱹᱱ ᱟᱹᱠᱤᱱ ᱱᱮᱦᱚᱨ ᱠᱟᱛᱮ ᱢᱟᱱᱮ ᱩᱱᱤ ᱠᱤᱱ ᱵᱟᱫᱽᱫᱷᱚ ᱠᱟᱫᱮᱭᱟ ᱡᱮ ᱢᱟᱹᱱᱢᱤ, ᱱᱩᱠᱩᱣᱟᱜ ᱡᱚᱥ ᱢᱟᱜ ᱠᱷᱟᱱ ᱢᱟᱹᱱᱢᱤ ᱵᱟᱹᱰ ᱦᱚᱪᱚ ᱠᱚᱜᱮ ᱦᱩᱭᱩᱜᱼᱟ᱾ ᱛᱟᱦᱞᱮ ᱚᱱᱟ ᱠᱟᱹᱢᱤ ᱫᱚ ᱵᱟᱛᱟᱣ ᱜᱮ ᱦᱩᱭᱩᱜ ᱛᱟᱢᱟ ᱡᱟᱦᱟᱸ ᱞᱮᱠᱟ᱾ ᱵᱟᱛᱟᱣ ᱜᱮ ᱦᱩᱭᱩᱜ ᱛᱟᱢᱟ᱾ ᱢᱤᱫᱴᱮᱱ ᱤᱭᱟᱹ ᱫᱚ ᱛᱟᱦᱮᱱᱟ ᱟᱨᱠᱤ, ᱢᱟᱱᱮ ᱡᱟᱦᱟᱸ ᱫᱚᱠᱚ ᱢᱮᱛᱟᱜ ᱠᱟᱱᱟ ᱜᱟᱲᱠᱮ᱾ ᱜᱟᱲᱠᱮ ᱟᱨᱠᱤ᱾ ᱜᱟᱲᱠᱮ ᱫᱚ ᱛᱟᱦᱮᱱᱟ, ᱦᱳᱭ᱾ ᱜᱟᱲᱠᱮ ᱫᱚ ᱛᱟᱦᱮᱱᱟ᱾ ᱟᱫᱚ ᱱᱚᱣᱟ ᱦᱚᱸ ᱴᱷᱤᱠ ᱚᱱᱟ ᱜᱟᱲᱠᱮ ᱜᱮ ᱛᱟᱞᱚᱢ ᱞᱮᱱᱠᱷᱟᱱ ᱜᱮ ᱩᱱ ᱫᱚ ᱫᱷᱚᱨᱚᱢ ᱫᱚᱭ ᱩᱱ ᱫᱚᱭ ᱦᱤᱡᱩᱜᱼᱟ᱾ ᱥᱮᱴᱮᱨᱚᱜ ᱠᱟᱱᱟ᱾ ᱥᱮ ᱩᱱᱤ ᱪᱷᱟᱲᱟ ᱩᱱ ᱫᱚ ᱯᱟᱨᱟᱝᱜᱚᱛ ᱵᱟᱹᱱᱩᱜᱼᱟ᱾ ᱯᱟᱨᱟᱝᱜᱚᱛ ᱵᱟᱹᱱᱩᱜᱼᱟ, ᱦᱳᱭ᱾ ᱚᱱᱟᱛᱮ ᱦᱟᱸᱜ ᱚᱱᱟ ᱯᱟᱴᱟ ᱜᱟᱸᱰᱳ ᱠᱷᱚᱱ ᱨᱮᱫᱚ ᱵᱟᱨᱚ ᱵᱩᱱᱤᱭᱟᱹ ᱥᱤᱢ ᱟᱨ ᱜᱩᱞᱟᱹᱭ ᱠᱷᱚᱱ ᱨᱮᱫᱚ ᱟᱨᱟᱜ ᱥᱟᱺᱰᱤ ᱥᱮ ᱜᱚᱞᱟ ᱵᱚᱫᱟ ᱜᱮᱵᱚᱱ ᱟᱹᱛᱤᱧᱮᱫ ᱠᱚᱣᱟ ᱱᱟᱦᱟᱜ᱾ ᱟᱫᱚ ᱚᱱᱟᱛᱮ ᱥᱴᱮᱱᱰᱟᱨᱰ ᱠᱷᱚᱱ ᱫᱚ ᱚᱱᱟᱜᱮ ᱠᱟᱱᱟ, ᱡᱟᱦᱮᱨ ᱮᱨᱟ, ᱢᱟᱨᱟᱝ ᱵᱩᱨᱩ, ᱢᱚᱬᱮ ᱠᱚ ᱛᱩᱨᱩᱭ ᱠᱚᱜᱮ᱾ ᱛᱚ ᱢᱮᱱᱠᱷᱟᱱ ᱩᱱᱤ ᱫᱚ ᱫᱷᱚᱨᱚᱢ ᱫᱚ ᱵᱟᱭ ᱦᱤᱡᱩᱜ ᱠᱟᱱᱟ, ᱢᱚᱬᱮ ᱠᱚ ᱛᱩᱨᱩᱭ ᱠᱚ ᱦᱤᱡᱩᱜ ᱠᱟᱱᱟ᱾ ᱦᱳᱭ, ᱢᱟᱱᱮ ᱟᱨ ᱩᱱᱠᱩ ᱛᱟᱞᱟᱛᱮ ᱩᱱᱠᱩ ᱛᱟᱞᱟᱛᱮ ᱟᱡ ᱦᱟᱛᱟᱣ ᱫᱟᱲᱮᱭᱟᱜᱼᱟ᱾ ᱴᱷᱤᱠ᱾ ᱟᱫᱚ ᱴᱷᱤᱠ ᱜᱮᱭᱟ, ᱛᱟᱦᱚᱞᱮ ᱫᱚ ᱛᱮᱦᱮᱧᱟᱜ ᱜᱟᱞᱢᱟᱨᱟᱣ ᱫᱚ ᱚᱱᱠᱟ ᱜᱮᱞᱟᱝ ᱢᱩᱪᱟᱹᱫᱟ᱾ ᱟᱫᱚ ᱛᱮᱦᱮᱧ ᱵᱟᱨᱭᱟ ᱯᱮᱭᱟ ᱠᱟᱛᱷᱟ ᱞᱟᱝ ᱜᱟᱞᱢᱟᱨᱟᱣ ᱠᱮᱫᱟ᱾ ᱦᱮᱸ᱾ ᱢᱤᱫᱴᱮᱱ ᱫᱚ ᱦᱩᱭᱩᱜ ᱠᱟᱱᱟ, ᱵᱚᱸᱜᱟ ᱵᱩᱨᱩ ᱨᱮ ᱥᱤᱸᱫᱩᱨ ᱚᱠᱟ ᱴᱷᱮᱱ ᱜᱟᱱᱚᱜᱼᱟ, ᱵᱟᱝ ᱜᱟᱱᱚᱜᱼᱟ᱾ ᱵᱟᱝ ᱜᱟᱱᱚᱜᱼᱟ᱾ ᱟᱨ ᱵᱚᱸᱜᱟ ᱵᱩᱨᱩ ᱨᱮ, ᱢᱟᱜ ᱢᱚᱬᱮ ᱵᱚᱸᱜᱟ ᱨᱮ ᱚᱠᱟ ᱴᱷᱮᱱ ᱦᱟᱺᱰᱤ ᱪᱚᱰᱚᱨ ᱜᱟᱱᱚᱜᱼᱟ, ᱚᱠᱟ ᱴᱷᱮᱱ ᱵᱟᱝ ᱜᱟᱱᱚᱜᱼᱟ, ᱚᱱᱟ ᱞᱟᱹᱭ ᱠᱮᱫᱟ᱾ ᱦᱮᱸ᱾ ᱟᱨ ᱚᱱᱟ ᱯᱷᱳᱴᱳ ᱛᱩᱞᱟᱹᱣ ᱜᱟᱱᱚᱜᱼᱟ ᱥᱮ ᱵᱟᱝ, ᱱᱚᱣᱟ᱾ ᱦᱮᱸ, ᱦᱮᱸ᱾ ᱦᱮᱸ, ᱱᱤᱭᱟᱹ ᱠᱚ ᱢᱟ ᱫᱤᱥᱚᱢ ᱦᱚᱲ ᱵᱤᱪᱟᱹᱨ ᱛᱟᱵᱚᱱ ᱯᱮ, ᱟᱪᱟᱨ ᱛᱟᱵᱚᱱ ᱯᱮ᱾ ᱟᱪᱟᱨ ᱛᱟᱵᱚᱱ ᱯᱮ᱾ ᱟᱨ ᱱᱚᱝᱠᱟ ᱜᱮ ᱟᱸᱡᱚᱢ ᱠᱟᱛᱮ ᱚᱱᱟ ᱟᱨᱦᱚᱸ ᱱᱚᱝᱠᱟ ᱜᱮ ᱨᱚᱯᱚᱲ ᱠᱚᱢᱮᱱᱴ ᱛᱟᱵᱚᱱ ᱯᱮ᱾ ᱦᱳᱭ᱾ ᱢᱟ ᱟᱯᱮᱭᱟᱜ ᱠᱚᱢᱮᱱᱴ ᱨᱮ ᱞᱟᱹᱭ ᱥᱚᱡᱷᱮ ᱛᱟᱵᱚᱱ ᱯᱮ᱾ ᱞᱟᱹᱭ ᱥᱚᱡᱷᱮ ᱛᱟᱵᱚᱱ ᱯᱮ᱾ ᱦᱳᱭ᱾ ᱢᱟ ᱡᱚᱦᱟᱨ᱾ ᱥᱟᱱᱟᱢ ᱠᱚᱜᱮ ᱡᱚᱦᱟᱨ᱾